ᱦᱮᱸ, ᱵᱤᱴᱤ᱾ ᱳᱭ᱾ ᱦᱚᱸ ᱵᱟ, ᱪᱮᱫ ᱞᱟᱹᱭ ᱢᱮ? ᱦᱟᱯᱮ ᱥᱮ᱾ ᱚᱠᱟᱛᱮ ᱟᱫᱚ ᱩᱴᱷᱟᱹᱣ ᱜᱚᱫᱚᱜ ᱠᱟᱱ ᱫᱚ? ᱵᱟᱵᱟ, ᱡᱚᱴᱟᱣ ᱠᱩᱲᱤ ᱴᱷᱮᱱᱤᱧ ᱪᱟᱞᱟᱜ ᱠᱟᱱ ᱛᱟᱦᱮᱸᱫ᱾ ᱚᱠᱚᱭ ᱡᱚᱴᱟᱣ? ᱡᱚᱴᱟᱣ ᱠᱩᱲᱤ ᱢᱤᱫᱴᱟᱝ ᱮ ᱦᱮᱡ ᱟᱠᱟᱱᱟ ᱧᱟᱯᱟᱢᱚᱜ ᱤᱧ ᱥᱟᱞᱟᱜ᱾ ᱱᱟᱛᱮ ᱦᱮᱡ ᱞᱮᱱ ᱢᱮ᱾ ᱚᱠᱚᱭ ᱡᱚᱴᱟᱣ ᱠᱩᱲᱤ ᱥᱟᱞᱟᱜ? ᱚᱠᱚᱭ ᱡᱚᱴᱟᱣ ᱚᱲᱟᱜ ᱮᱢ ᱪᱟᱞᱟᱣ ᱜᱚᱫᱚᱜ ᱠᱟᱱᱟ? ᱵᱟᱵᱟ, ᱚᱲᱟᱜ ᱛᱟᱠᱚ ᱫᱚ ᱦᱟᱱᱮ ᱰᱮᱢ ᱥᱩᱨ ᱥᱮᱫ ᱨᱮ᱾ ᱰᱮᱢ ᱥᱩᱨ ᱥᱮᱫ ᱨᱮ? ᱦᱳᱭ᱾ ᱩᱱᱤ ᱦᱮᱡ ᱟᱠᱟᱱᱟ ᱟᱛᱨᱟ, ᱟᱫᱚᱭ ᱢᱮᱛᱟᱹᱧ ᱠᱟᱱᱟ, "ᱦᱤᱡᱩᱜ ᱢᱮ᱾" ᱟᱪᱪᱷᱟ, ᱪᱮᱫ ᱱᱟᱦᱟᱜ ᱮᱢ ᱪᱤᱠᱟᱹᱭ ᱞᱟᱹᱜᱤᱫ ᱫᱚ ᱟᱫᱚ ᱟᱠᱚ ᱚᱲᱟᱜ ᱨᱮ? ᱨᱚᱯᱚᱲᱮ ᱦᱚᱦᱚ ᱟᱠᱟᱫᱤᱧᱟ, ᱟᱹᱰᱤ ᱫᱤᱱ ᱦᱩᱭᱱᱟ ᱥᱮ ᱵᱟᱹᱞᱤᱧ ᱧᱟᱯᱟᱢ ᱟᱠᱟᱱᱟ᱾ ᱪᱮᱫ ᱱᱟᱦᱟᱜ ᱟᱫᱚ ᱚᱱᱠᱟ ᱫᱚᱵᱤᱱ ᱨᱚᱯᱚᱲ ᱞᱟᱹᱜᱤᱫ? ᱪᱮᱫ ᱵᱤᱱ ᱚᱱᱠᱟ ᱜᱮ ᱯᱟᱨᱥᱚᱱᱟᱞ ᱨᱚᱯᱚᱲ ᱛᱟᱹᱞᱤᱧ᱾ ᱚᱠᱚᱭ ᱩᱱᱤ ᱰᱮᱢ ᱥᱩᱨ ᱨᱮ, ᱪᱮᱫ ᱛᱟᱭ ᱧᱩᱛᱩᱢ? ᱥᱩᱱᱤᱛᱟ᱾ ᱭᱟ, ᱩᱱᱤ ᱢᱟᱠᱚ ᱡᱟᱶᱟᱭ ᱠᱮᱫᱮ ᱫᱚᱢ ᱞᱟᱹᱭ ᱠᱮᱫ ᱫᱚ ᱟᱹᱰᱤ ᱫᱤᱱ ᱨᱮ᱾ ᱵᱟᱝᱟ ᱵᱟ, ᱩᱱᱤ ᱧᱩᱛᱩᱢ ᱠᱩᱲᱤ ᱢᱤᱫᱴᱟᱝ ᱟᱨ ᱢᱤᱫᱴᱟᱝ ᱢᱮᱱᱟᱭ ᱛᱤᱧᱟ᱾ ᱰᱮᱢ ᱥᱩᱨ ᱨᱮᱜᱮ? ᱦᱚᱸ, ᱢᱮᱱᱟᱭ ᱛᱤᱧᱟ᱾ ᱟᱫᱚ ᱢᱟᱲᱟᱝ ᱢᱟᱛᱚ ᱵᱟᱭ ᱛᱟᱦᱮᱸ ᱠᱟᱱᱟ᱾ ᱢᱟᱲᱟᱝ ᱫᱚ ᱵᱟᱭ ᱛᱟᱦᱮᱸ ᱞᱮᱱᱟ, ᱦᱟᱱᱛᱮ ᱵᱟᱦᱨᱮ ᱥᱮᱫ ᱨᱮ ᱛᱟᱦᱮᱸ ᱞᱮᱱ ᱛᱟᱦᱮᱸᱫ᱾ ᱛᱮᱦᱮᱧ ᱪᱟᱞᱟᱣ ᱯᱷᱟᱞᱟᱣ ᱢᱟ ᱠᱷᱟᱹᱞᱤ ᱡᱚᱴᱟᱣ ᱚᱲᱟᱜ ᱜᱮ ᱡᱮᱢᱛᱤ ᱟᱠᱚ ᱠᱚ ᱢᱟ ᱠᱚ ᱡᱚᱢᱟᱜ ᱮᱢᱟ ᱛᱮᱠᱚ ᱦᱟᱨᱟ ᱠᱟᱜ ᱢᱮ, ᱠᱷᱟᱥ ᱠᱷᱟᱹᱞᱤ ᱟᱠᱚ ᱚᱲᱟᱜ ᱮᱢ ᱪᱟᱞᱟᱜᱼᱟ᱾ ᱵᱟᱵᱟ, ᱮ ᱜᱚ, ᱤᱧ ᱪᱟᱞᱟᱜ ᱜᱮᱭᱟ᱾ ᱮ ᱵᱤᱴᱤ, ᱪᱮᱫ ᱚᱱᱠᱟ ᱫᱚᱵᱤᱱ ᱦᱩᱨᱤ ᱠᱟᱜᱼᱟ ᱢᱟᱥᱮ? ᱧᱮᱞ ᱢᱮᱥᱮ, ᱵᱟᱭ ᱪᱟᱞᱟᱣ ᱦᱚᱪᱚᱣᱟᱹᱧ ᱠᱟᱱᱟ ᱡᱚᱴᱟᱣ ᱠᱚ᱾ ᱦᱮᱸ, ᱪᱟᱞᱟᱣ ᱦᱚᱪᱚ ᱜᱚᱫ ᱟᱢᱟᱹᱧ, ᱠᱷᱟᱹᱞᱤ ᱢᱟᱱᱮ ᱟᱠᱚ ᱠᱚ ᱮᱢ ᱦᱟᱨᱟ ᱜᱚᱫ ᱠᱟᱜ ᱢᱮ ᱫᱚ, ᱪᱟᱞᱟᱣ ᱦᱚᱪᱚ ᱜᱚᱫ ᱟᱢᱟ᱾ ᱮ ᱜᱚ, ᱢᱟᱥᱮ ᱢᱟᱨᱟᱝ ᱮᱱᱟᱭ ᱱᱩᱭ ᱫᱚ, ᱡᱚᱴᱟᱣ ᱠᱚᱭ ᱵᱮᱱᱟᱣ ᱠᱮᱫ ᱠᱚᱣᱟ, ᱟᱫᱚ ᱩᱱᱠᱩ ᱚᱲᱟᱜ ᱪᱟᱞᱟᱣ ᱦᱚᱪᱚᱣᱟᱭ ᱢᱮ ᱫᱟᱬᱟᱱ ᱫᱚ᱾ ᱪᱟᱞᱟᱣ ᱛᱮ ᱪᱮᱫ ᱮ ᱪᱤᱠᱟᱹᱭᱟ? ᱱᱚᱰᱮ ᱚᱲᱟᱜ ᱨᱮ ᱡᱚᱢᱟᱜ ᱵᱟᱭ ᱧᱟᱢᱮᱫᱼᱟ ᱥᱮ? ᱮ ᱜᱚ, ᱡᱚᱢ ᱫᱚ ᱵᱟᱝᱟ, ᱟᱫᱚ ᱪᱮᱫ ᱩᱱᱠᱩ ᱥᱟᱞᱟᱜ ᱨᱚᱯᱚᱲᱟ, ᱟᱫᱚ ᱟᱢ ᱥᱟᱞᱟᱜ ᱨᱚᱯᱚᱲᱟ ᱥᱮ ᱪᱮᱫ? ᱟᱫᱚ ᱭᱟ, ᱟᱭᱳ ᱵᱟᱵᱟ ᱥᱟᱞᱟᱜ ᱵᱟᱭ ᱨᱚᱯᱚᱲᱟ, ᱟᱫᱚ ᱚᱠᱚᱭ ᱥᱟᱞᱟᱜ? ᱠᱷᱟᱹᱞᱤ ᱠᱚ ᱦᱟᱨᱟ ᱜᱚᱫᱟᱜ ᱠᱚᱣᱟ, ᱠᱷᱟᱹᱞᱤ ᱪᱟᱞᱟᱣ ᱜᱚᱫ, ᱵᱟᱹᱧ ᱵᱟᱲᱟᱭ ᱠᱟᱱᱟ ᱚᱠᱟᱛᱮ ᱪᱟᱞᱟᱜ ᱠᱟᱱᱟ᱾ ᱦᱮᱸ? ᱚᱠᱟᱛᱮ ᱞᱟᱹᱭ ᱫᱚ ᱡᱚᱴᱟᱣ ᱚᱲᱟᱜ ᱮ ᱪᱟᱞᱟᱜ ᱠᱟᱱᱟ᱾ ᱟᱢ ᱡᱮ ᱪᱟᱞᱟᱜ, ᱟᱢ ᱛᱚᱵᱩ ᱟᱡ ᱥᱟᱞᱟᱜ ᱵᱟᱢ ᱪᱟᱞᱟᱜ ᱠᱟᱱᱟ, ᱡᱚᱴᱟᱣ ᱚᱲᱟᱜ ᱪᱟᱞᱟᱜ ᱠᱟᱱᱟ ᱥᱮ ᱵᱟᱭ ᱪᱟᱞᱟᱜ ᱠᱟᱱᱟ? ᱤᱧ ᱫᱚ ᱤᱧᱟᱜ ᱠᱟᱹᱢᱤᱧ ᱧᱮᱞᱟ ᱥᱮ ᱟᱡ ᱥᱟᱞᱟᱜ ᱜᱤᱧ ᱜᱩᱯᱤ ᱵᱟᱲᱟᱭᱟ᱾ ᱟᱫᱚ ᱢᱟᱦᱫᱮᱨ ᱦᱤᱞᱳᱜ ᱜᱮ ᱚᱠᱚᱭ ᱡᱚᱴᱟᱣ ᱚᱲᱟᱜ ᱪᱚ ᱪᱟᱞᱟᱣ ᱜᱚᱫ ᱮᱱᱟᱭ, ᱦᱮᱡ ᱜᱚᱫ ᱮᱱᱟ, ᱟᱨᱚ ᱛᱮᱦᱮᱧ ᱛᱮᱠᱷᱟᱱ ᱜᱮ ᱡᱚᱴᱟᱣ ᱚᱲᱟᱜ᱾ ᱦᱮᱸ? ᱟᱫᱚ ᱩᱱᱟᱹᱜ ᱜᱮ ᱡᱚᱴᱟᱣ ᱟᱠᱟᱫ ᱠᱚᱫᱚ ᱤᱥᱠᱩᱞ ᱨᱮ ᱚᱞᱚᱜ ᱠᱟᱱ ᱫᱚ, ᱟᱫᱚ ᱚᱸᱰᱮ ᱫᱚ ᱢᱤᱫᱴᱤᱡ ᱡᱚᱴᱟᱣ ᱜᱮ ᱛᱟᱦᱮᱸ ᱠᱚᱜ ᱠᱟᱱᱟ, ᱢᱤᱫᱴᱤᱡ ᱜᱤᱫᱽᱨᱟᱹ ᱜᱮ ᱟᱡ ᱥᱟᱞᱟᱜ ᱫᱚ ᱚᱞᱚᱜ ᱠᱟᱱ ᱛᱮ᱾ ᱠᱷᱟᱹᱞᱤ ᱦᱚᱲ ᱟᱹᱰᱤ ᱜᱟᱱ ᱜᱤᱫᱽᱨᱟᱹ ᱢᱮᱱᱟᱜ ᱠᱚᱣᱟ, ᱟᱹᱰᱤ ᱜᱟᱱ ᱡᱚᱴᱟᱣ ᱢᱮᱱᱟᱜ ᱠᱚ ᱛᱟᱭ ᱫᱚ᱾ ᱠᱷᱟᱹᱞᱤ ᱡᱟᱦᱟᱱᱟᱜ ᱚᱥᱩᱵᱤᱫᱷᱟᱜ ᱢᱟ ᱟᱢ ᱜᱮ ᱱᱟᱜ ᱜᱚᱴᱷᱮ ᱜᱚᱴᱷᱮ ᱮᱢᱟᱢᱟ᱾ ᱠᱷᱟᱹᱞᱤ ᱵᱟᱹᱧ ᱚᱞ ᱟᱠᱟᱫ ᱢᱮᱱᱛᱮ ᱵᱟᱹᱧ ᱵᱟᱲᱟᱭᱟ᱾ ᱟᱢ ᱢᱟᱱᱮ ᱤᱧᱟᱜ ᱡᱚᱢ ᱛᱮ ᱚᱞ ᱯᱟᱲᱦᱟᱣ ᱮ ᱜᱚ, ᱟᱞᱚᱢ ᱨᱟᱹᱜᱤᱜᱼᱟ ᱥᱮ, ᱨᱩᱣᱟᱹᱲ ᱦᱤᱡᱩᱜᱼᱟ ᱦᱟᱸᱜ ᱞᱚᱜᱚᱱ ᱜᱮ᱾ ᱮ ᱵᱤᱴᱤ, ᱞᱚᱜᱚᱱ ᱧᱚᱜ ᱜᱮ ᱨᱩᱣᱟᱹᱲ ᱦᱤᱡᱩᱜ ᱢᱮ, ᱫᱩ ᱪᱟᱞᱟᱜ ᱢᱮ᱾ ᱦᱳᱭ, ᱪᱟᱞᱟᱜ ᱢᱮ ᱫᱩ᱾ ᱛᱤᱱᱟᱹᱜ ᱵᱷᱟᱹᱜᱤ᱾ ᱛᱤᱱᱟᱹᱜ ᱵᱷᱟᱹᱜᱤ᱾ ᱟᱢ ᱫᱚ ᱵᱟᱵᱟ ᱵᱩᱡᱷᱟᱹᱣ ᱜᱮ ᱵᱟᱢ ᱵᱩᱡᱷᱟᱹᱣᱟ᱾ ᱠᱷᱟᱹᱞᱤ ᱛᱤᱱᱟᱹᱜ ᱪᱚᱨᱚᱠ ᱮ ᱞᱟᱹᱭ ᱜᱚᱫ ᱟᱞᱮ, ᱮ ᱵᱤᱴᱤ, ᱞᱚᱜᱚᱱ ᱧᱚᱜ ᱨᱩᱣᱟᱹᱲ ᱦᱤᱡᱩᱜ ᱢᱮ᱾ ᱟᱨ ᱡᱟᱦᱟᱱᱟᱜ ᱡᱟᱦᱟᱸ ᱪᱤᱠᱟᱹᱜ ᱢᱮᱱᱠᱷᱟᱱ ᱟᱢ ᱜᱮ ᱦᱟᱸᱜ ᱮᱢ ᱫᱟᱭᱤᱛᱛᱚᱜᱼᱟ ᱦᱟᱸᱜ᱾ ᱠᱩᱲᱤ ᱜᱤᱫᱽᱨᱟᱹᱢ ᱦᱟᱨᱟ ᱟᱠᱟᱫᱮᱭᱟ, ᱟᱫᱚ ᱡᱟᱶᱟᱭ ᱠᱚ ᱚᱠᱟ ᱠᱚᱨᱮ ᱵᱟᱠᱚ ᱞᱟᱜᱟᱜᱼᱟ ᱦᱟᱸᱜ ᱵᱟ? ᱠᱚᱢ ᱠᱷᱟᱹᱞᱤ ᱡᱟᱶᱟᱭ ᱵᱟᱠᱚ ᱞᱟᱜᱟᱜ ᱠᱟᱱᱟ, ᱯᱮᱲᱟ ᱵᱟᱠᱚ ᱞᱟᱜᱟᱜ ᱠᱟᱱᱟ, ᱟᱹᱰᱤ ᱡᱳᱨᱮᱢ ᱪᱤᱱᱛᱟᱹᱜ ᱠᱟᱱᱟ᱾ ᱟᱫᱚ ᱱᱮᱛᱟᱨ ᱠᱷᱚᱱᱮᱢ ᱫᱟᱬᱟ ᱦᱚᱪᱚᱣᱟᱭ ᱨᱮᱥᱮ, ᱚᱠᱚᱭ ᱠᱚᱠᱚ ᱧᱮᱞᱮᱭᱟ ᱯᱮᱲᱟ ᱠᱚ ᱞᱚᱜᱚᱱ ᱠᱚ ᱞᱟᱜᱟᱜ ᱛᱮᱠᱚ ᱡᱟᱶᱟᱭ ᱜᱚᱫ ᱠᱟᱭᱟ ᱞᱟᱝ᱾ ᱟᱭᱳ, ᱢᱟ ᱤᱧ ᱫᱩᱧ ᱪᱟᱞᱟᱜ ᱠᱟᱱᱟ, ᱦᱟᱱᱛᱮᱧ ᱵᱤᱞᱚᱢᱚᱜ ᱠᱟᱱᱟ᱾ ᱦᱳᱭ, ᱵᱟᱠᱷᱟᱱ ᱩᱱᱤ ᱦᱚᱸ ᱟᱹᱲᱤᱥᱚᱜᱼᱟ, ᱛᱟᱺᱜᱤ ᱠᱟᱹᱫᱤᱧᱟ᱾ ᱦᱳᱭ ᱵᱤᱴᱤ, ᱫᱩ ᱪᱟᱞᱟᱜ ᱢᱮ ᱫᱩ᱾ ᱞᱚᱜᱚᱱ ᱪᱟᱞᱟᱜ ᱢᱮ ᱟᱨ ᱞᱚᱜᱚᱱ ᱨᱩᱣᱟᱹᱲ ᱦᱤᱡᱩᱜ ᱢᱮ᱾ ᱟᱢ ᱠᱩᱲᱤ ᱜᱤᱫᱽᱨᱟᱹ ᱵᱟᱝᱠᱷᱟᱱ ᱱᱟᱜ ᱮᱢᱟᱢᱟ ᱱᱟᱜ ᱜᱟᱹᱰ ᱜᱟᱹᱰ ᱱᱟᱜ ᱧᱟᱢᱟᱢ᱾ ᱚᱦᱚ, ᱩᱱᱤ ᱪᱟᱞᱟᱣᱮᱱ ᱜᱮᱭᱟ, ᱩᱱᱤ ᱵᱟᱭ ᱟᱸᱡᱚᱢᱮᱫ ᱨᱮᱦᱚᱸ ᱟᱢᱮᱢ ᱪᱷᱩᱴᱟᱹᱣ ᱟᱠᱟᱱ ᱜᱮᱭᱟ᱾ ᱚᱱᱠᱟ ᱡᱩᱫᱤ ᱫᱟᱬᱟ ᱥᱟᱱᱟᱭᱮ ᱠᱟᱱᱟ ᱢᱮᱱᱠᱷᱟᱱ ᱵᱟᱝ, ᱮᱸᱜᱟ ᱦᱚᱱ ᱜᱮ ᱵᱟᱱᱟ ᱦᱚᱲ ᱜᱮ ᱪᱟᱞᱟᱣ ᱠᱚᱜ ᱵᱤᱱ᱾ ᱤᱧ ᱠᱚᱫᱚ ᱵᱟᱝ, ᱤᱧ ᱫᱚ ᱤᱧᱟᱹᱜ ᱠᱟᱹᱢᱤᱧ ᱧᱮᱞᱮᱫ ᱛᱤᱧᱟ, ᱦᱟᱯᱮ ᱚᱱᱛᱮᱧ ᱪᱟᱞᱟᱣ ᱞᱮᱱ ᱜᱮ, ᱦᱩᱲᱩᱧ ᱛᱟᱥᱮ ᱟᱠᱟᱫᱼᱟ᱾ ᱠᱷᱟᱹᱞᱤ ᱡᱟᱦᱟᱸ ᱛᱤᱥ ᱠᱷᱚᱱᱟᱜ ᱦᱟᱨᱟ ᱟᱠᱟᱱᱟ, ᱠᱷᱟᱹᱞᱤ ᱢᱚᱱ ᱤᱪᱪᱷᱟᱹᱭ ᱫᱟᱬᱟ ᱦᱚᱪᱚᱭ ᱠᱟᱱᱟ᱾ ᱟᱡ ᱟᱭᱳ ᱜᱮ ᱚᱱᱠᱟ ᱫᱚ, ᱦᱟᱯᱮ ᱱᱟᱜ ᱟᱡ ᱟᱭᱳ ᱜᱮ ᱢᱤᱫᱴᱮᱱ ᱵᱮᱥ ᱞᱮᱠᱟᱧ ᱠᱟᱹᱲᱟᱹᱭᱟ ᱱᱟᱜ᱾ ᱠᱷᱟᱹᱞᱤ ᱵᱟᱭ ᱴᱷᱤᱠᱟᱹ ᱠᱟᱹᱫᱤᱧᱟ ᱚᱠᱟ ᱞᱮᱠᱟᱱ ᱦᱟᱲᱟᱢ ᱠᱟᱹᱱᱟᱹᱧ ᱧᱟᱢᱟᱢ᱾ ᱮ ᱰᱷᱚᱞᱚ, ᱟᱢ ᱫᱚ ᱱᱤᱛ ᱮᱱᱟᱢ ᱦᱤᱡᱩᱜ ᱠᱟᱱᱟ ᱵᱟ? ᱚᱲᱟᱜ ᱨᱮ ᱯᱟᱨᱟ ᱵᱟᱠᱚ ᱟᱲᱟᱜ ᱤᱧ ᱠᱟᱱ ᱛᱟᱦᱮᱸᱫ, ᱤᱧ ᱵᱟᱵᱟ ᱯᱟᱨᱟ ᱵᱟᱭ ᱟᱲᱟᱜ ᱤᱧ ᱠᱟᱱ ᱛᱟᱦᱮᱸᱫ᱾ ᱠᱷᱟᱹᱞᱤ ᱟᱢ ᱵᱟᱵᱟ, ᱟᱢ ᱵᱟᱵᱟ, ᱟᱢ ᱵᱟᱵᱟ, ᱠᱷᱟᱹᱞᱤ ᱟᱢ ᱵᱟᱵᱟᱣᱟᱜ ᱠᱟᱛᱷᱟ ᱟᱸᱡᱚᱢ ᱛᱮ ᱡᱮ ᱵᱚᱦᱚᱜ ᱩᱵ ᱠᱚ ᱛᱩᱞᱩᱜ ᱠᱟᱱ ᱛᱤᱧᱟ ᱨᱟᱹᱜᱤ ᱛᱮ᱾ ᱟᱢ ᱠᱟᱛᱷᱟ ᱵᱟᱢ ᱵᱩᱡᱷᱟᱹᱣᱮᱫᱼᱟ ᱪᱮᱫ ᱠᱷᱟᱹᱛᱤᱨ? ᱟᱢ ᱵᱟᱵᱟ ᱫᱚ, ᱢᱟᱱᱮ, ᱵᱟᱵᱟᱣᱟᱜ ᱫᱟᱭᱤᱛᱛᱚᱧ ᱞᱟᱹᱭᱟᱢ ᱠᱟᱱᱟ, ᱵᱟᱵᱟ ᱫᱚ ᱜᱤᱫᱽᱨᱟᱹ ᱠᱚ ᱦᱟᱨᱟ ᱵᱩᱨᱩ ᱠᱚᱣᱟ, ᱤᱱᱟᱹ ᱯᱚᱨᱮ ᱠᱚ ᱡᱟᱶᱟᱭ ᱠᱚᱣᱟ᱾ ᱟᱪᱪᱷᱟ, ᱦᱟᱨᱟ ᱵᱩᱨᱩᱭᱮᱱ ᱯᱚᱨᱮ ᱫᱩᱞᱟᱹᱲ ᱫᱚ ᱵᱟᱵᱟ ᱫᱚ ᱵᱟᱠᱚ ᱪᱮᱫ᱾ ᱟᱫᱚ ᱤᱧ ᱵᱟᱵᱟ ᱜᱮᱛᱚ ᱵᱟᱭ ᱵᱩᱡᱷᱟᱹᱜ ᱠᱟᱱᱟ, ᱤᱧ ᱟᱭᱳ ᱜᱮᱥᱮ ᱵᱩᱡᱷᱟᱹᱜ ᱠᱟᱱᱟ, ᱤᱧ ᱵᱟᱵᱟ ᱵᱟᱭ ᱵᱩᱡᱷᱟᱹᱜ ᱠᱟᱱ ᱫᱚ᱾ ᱚᱱᱟ ᱫᱚ ᱵᱟᱠᱚ ᱪᱮᱫ ᱟᱠᱚᱣᱟ ᱟᱭᱳ ᱵᱟᱵᱟ ᱫᱚ, ᱚᱱᱟ ᱫᱚ ᱟᱵᱚ ᱟᱵᱚ ᱛᱮᱵᱚᱱ ᱫᱩᱞᱟᱹᱲᱟ, ᱚᱱᱟ ᱫᱚ ᱟᱵᱚᱣᱟᱜ ᱢᱚᱱᱮ ᱢᱤᱞᱚᱱᱚᱜ ᱠᱷᱟᱱ, ᱥᱟᱹᱨᱤ ᱥᱮ ᱵᱟᱝ? ᱦᱳᱭ᱾ ᱚᱱᱟ ᱠᱟᱛᱷᱟ ᱜᱮ᱾ ᱮ ᱰᱷᱚᱞᱚ, ᱛᱮᱦᱮᱧ ᱫᱚ ᱚᱠᱛᱚ ᱢᱮᱱᱟᱜᱼᱟ ᱥᱮ ᱵᱟᱝᱟ ᱞᱟᱹᱭ ᱢᱮ? ᱢᱮᱱᱟᱜᱼᱟ᱾ ᱤᱱ ᱦᱤᱞᱳᱜ ᱢᱟ ᱚᱠᱛᱚᱢ ᱚᱰᱚᱠ ᱞᱮᱜᱼᱟ 2 ᱜᱷᱚᱱᱴᱟ, ᱠᱷᱟᱹᱞᱤ ᱡᱮᱞᱟᱝ ᱜᱚᱴᱟ ᱞᱟᱝ ᱫᱟᱬᱟ ᱵᱟᱲᱟᱭᱮᱜᱼᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱛᱮᱦᱮᱧ ᱫᱚ 3 ᱜᱷᱚᱱᱴᱟ᱾ 3 ᱜᱷᱚᱱᱴᱟ? ᱦᱮᱸ? ᱡᱟᱦᱟᱸ ᱜᱚᱫ ᱟᱠᱟᱱ ᱜᱮ, ᱦᱮᱸ? ᱚᱲᱟᱜ ᱨᱮ? ᱦᱮᱸ᱾ 3 ᱜᱷᱚᱱᱴᱟ ᱯᱚᱨᱮ ᱡᱟᱭᱠᱤᱧ ᱟᱲᱟᱜ ᱢᱮᱭᱟ᱾ ᱦᱳᱭ᱾ ᱦᱩᱭᱱᱟ? ᱟᱨ ᱪᱮᱫ ᱤᱧ ᱞᱟᱹᱭᱮᱫ ᱛᱟᱦᱮᱸᱜᱼᱟ, ᱟᱢ ᱵᱟᱠᱷᱨᱟ ᱢᱤᱫᱴᱟᱝ ᱟᱹᱰᱤ ᱪᱚᱨᱚᱠ ᱡᱤᱱᱤᱥᱤᱧ ᱟᱹᱜᱩ ᱠᱟᱜᱼᱟ᱾ ᱪᱮᱫ ᱡᱤᱱᱤᱥ? ᱚᱱᱟ ᱫᱚ ᱚᱱᱟ ᱵᱷᱤᱛᱤᱨ ᱥᱮᱫ ᱨᱮ ᱦᱟᱸᱜ ᱤᱧ ᱚᱰᱚᱠᱟᱢᱟ, ᱵᱩᱡᱷᱟᱹᱣ? ᱯᱩᱨᱟᱹᱢ ᱠᱩᱥᱤ ᱩᱛᱟᱹᱨᱚᱜᱼᱟ᱾ ᱟᱨ 3 ᱜᱷᱚᱱᱴᱟ ᱨᱮᱜᱮᱢ ᱟᱲᱟᱜ ᱤᱧᱟ, ᱵᱟᱠᱷᱟᱱ ᱵᱟᱵᱟᱭ ᱫᱟᱞᱤᱧᱟ᱾ 3 ᱜᱷᱚᱱᱴᱟ, 3 ᱜᱷᱚᱱᱴᱟ ᱯᱩᱨᱟᱹᱜ ᱵᱟᱠᱷᱨᱟ ᱟᱨ 2 ᱢᱤᱱᱤᱴ ᱵᱟᱹᱠᱤ ᱛᱟᱦᱮᱱᱟᱹᱧ ᱟᱲᱟᱜ ᱢᱮᱭᱟ᱾ ᱤᱧ ᱟᱭᱳ ᱠᱷᱟᱹᱛᱤᱨ ᱛᱮᱠᱚ ᱟᱲᱟᱜ ᱟᱠᱟᱫᱤᱧᱟ, ᱵᱟᱝᱠᱷᱟᱱ ᱫᱚ ᱵᱟᱭ ᱟᱲᱟᱜ ᱠᱟᱹᱧᱟ ᱦᱩᱛᱠᱟᱹᱢᱩᱱᱤ ᱠᱚᱰᱵᱚᱜ ᱦᱟᱲᱟᱢ ᱤᱧ ᱵᱟᱵᱟ᱾ ᱱᱚᱝᱠᱟ ᱜᱮ ᱵᱩᱡᱷᱟᱹᱣ, ᱱᱚᱝᱠᱟ ᱜᱮ ᱫᱤᱱ ᱦᱤᱡᱩᱜ ᱛᱟᱞᱟᱝ ᱢᱮ ᱵᱩᱡᱷᱟᱹᱣ᱾ ᱟᱢ ᱪᱮᱫ ᱮᱢ ᱠᱷᱚᱡᱚᱜᱼᱟ ᱚᱱᱟᱜᱤᱧ ᱮᱢᱟᱢᱟ᱾ ᱢᱟᱲᱟᱝ ᱱᱚᱜᱼᱚᱭ ᱱᱟ ᱫᱚᱛᱚ ᱢᱟ ᱤᱧ ᱜᱤᱧ ᱠᱤᱨᱤᱧ ᱠᱟᱣᱟᱫ ᱢᱮ᱾ ᱦᱳᱭ, ᱟᱢ ᱜᱮᱢ ᱠᱤᱨᱤᱧ ᱟᱠᱟᱫᱤᱧᱟ᱾ ᱟᱨᱟᱜᱟᱜ, ᱤᱧᱟᱹᱜ ᱪᱚᱭᱮᱥ ᱜᱮ ᱟᱨᱟᱜ ᱫᱚ ᱛᱟᱦᱮᱸ ᱠᱟᱱᱟ, ᱤᱱᱟᱹ ᱯᱚᱨᱮ ᱟᱢᱮᱢ ᱠᱩᱥᱤ ᱠᱟᱣᱜᱼᱟ ᱵᱟᱥᱮ? ᱦᱳᱭ᱾ ᱟᱨᱦᱚᱸᱧ ᱠᱤᱨᱤᱧ ᱟᱢᱟ ᱵᱩᱡᱷᱟᱹᱣ᱾ ᱱᱚᱜᱼᱚ ᱱᱚᱣᱟ ᱯᱟᱜᱽᱨᱟ ᱱᱚᱜᱼᱚᱭ ᱡᱮ ᱧᱮᱞᱚᱜ ᱠᱟᱱ ᱫᱚ, ᱱᱚᱝᱠᱟᱱᱟᱜ ᱜᱮ ᱢᱤᱫᱴᱟᱝ ᱥᱚᱱᱟ ᱨᱮᱱᱟᱜ ᱞᱟᱝ ᱦᱟᱛᱟᱣ ᱟᱢᱟ᱾ ᱥᱟᱹᱨᱤ? ᱛᱤᱥᱮᱢ ᱦᱟᱛᱟᱣ ᱤᱧᱟ ᱟᱫᱚ? ᱚᱱᱟ ᱫᱚ ᱯᱩᱭᱥᱟᱹᱧ ᱫᱚᱦᱚ ᱡᱟᱣᱨᱟᱭᱮᱫ ᱜᱮᱭᱟ ᱵᱩᱡᱷᱟᱹᱣ᱾ ᱟᱨ ᱡᱷᱚᱛᱚ ᱞᱟᱝ ᱵᱚᱫᱚᱞ ᱛᱟᱢᱟ, ᱡᱷᱚᱛᱚ ᱞᱟᱝ ᱥᱚᱱᱟᱭᱟ, ᱡᱟᱦᱟᱸ ᱛᱤᱱᱟᱹᱜ ᱱᱚᱜᱼᱚᱭ ᱡᱮ ᱨᱩᱯᱟᱹ ᱨᱮᱱᱟᱜ ᱵᱟᱢ ᱦᱚᱨᱚᱜ ᱟᱫᱚ ᱱᱚᱣᱟ ᱦᱚᱸ ᱚᱠᱟ ᱫᱚᱠᱟᱱ ᱠᱷᱚᱱᱟᱜ ᱮᱢ ᱟᱹᱜᱩ ᱟᱠᱟᱫ, ᱚᱸᱰᱮ ᱜᱮᱢ ᱤᱫᱤ ᱦᱚᱴᱚ ᱠᱟᱜᱼᱟ ᱥᱮ? ᱵᱟᱝᱟ, ᱱᱚᱣᱟ ᱫᱚ ᱟᱢᱟᱜ ᱦᱩᱭ ᱟᱠᱟᱱᱟ᱾ ᱟᱨᱦᱚᱸ ᱢᱤᱫᱴᱟᱝ ᱞᱟᱝ ᱠᱤᱨᱤᱧ ᱟᱢᱟ᱾ ᱚ, ᱟᱨᱦᱚᱸ ᱢᱤᱫᱴᱟᱝ ᱠᱤᱨᱤᱧ ᱟᱹᱧᱟ᱾ ᱤᱧᱤᱧ ᱞᱟᱹᱭᱟ ᱵᱟᱹᱵᱩ, ᱱᱚᱣᱟᱢ ᱵᱚᱫᱚᱞ ᱦᱚᱴᱚ ᱠᱟᱜ ᱛᱮ ᱟᱨᱦᱚᱸ ᱵᱟᱝ, ᱢᱤᱫᱴᱟᱝ ᱟᱢᱟᱜ ᱟᱹᱜᱩᱭ᱾ ᱫᱮᱞᱟ, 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 ᱞᱟᱝ ᱪᱟᱞᱟᱣ ᱞᱮᱱ ᱜᱮ ᱵᱩᱡᱷᱟᱹᱣ᱾ ᱚᱠᱛᱚ ᱵᱟᱹᱱᱩᱜᱼᱟ, ᱟᱢ ᱫᱚ 3 ᱜᱷᱚᱱᱴᱟ ᱠᱷᱟᱱ ᱜᱮ ᱟᱲᱟᱜ ᱦᱩᱭᱟᱹᱧᱟ ᱥᱮ᱾ ᱦᱤᱡᱩᱜ ᱛᱟᱞᱟᱝ ᱢᱮ, ᱦᱤᱡᱩᱜ ᱛᱟᱞᱟᱝ ᱢᱮ᱾ ᱭᱟ, ᱚᱠᱚᱭ? ᱭᱟ, ᱰᱷᱚᱠᱟ ᱟᱨ ᱰᱷᱚᱞᱚ᱾ ᱟᱪᱪᱷᱟ, ᱟᱪᱪᱷᱟ, ᱟᱪᱪᱷᱟ᱾ ᱭᱟ, ᱱᱩᱠᱤᱱ ᱢᱟ ᱫᱤᱱ ᱫᱤᱱ ᱜᱮ ᱠᱤᱱ ᱱᱚᱜᱼᱚ ᱱᱚᱣᱟ ᱞᱟᱴᱟ ᱨᱮ ᱠᱤᱱ ᱧᱟᱯᱟᱢ ᱠᱟᱱ ᱫᱚ, ᱪᱮᱫ ᱠᱤᱱ ᱪᱤᱠᱟᱹᱭᱟ ᱫᱤᱱ ᱜᱮ? ᱭᱟ, ᱢᱟ ᱟᱨᱚ ᱦᱟᱱᱛᱮ ᱠᱤᱱ ᱪᱟᱞᱟᱜ ᱠᱟᱱᱟ᱾ ᱥᱟ ᱱᱩᱭ ᱰᱷᱚᱠᱟ, ᱥᱟ ᱱᱩᱭᱮ ᱯᱚᱴᱟᱣ ᱠᱮᱫᱟ᱾ ᱥᱟ ᱱᱩᱭ ᱰᱷᱚᱞᱚ ᱛᱚ ᱫᱤᱱ ᱜᱮ ᱦᱤᱡᱩᱜ ᱠᱟᱱᱟ, ᱢᱟᱱᱮ ᱡᱟᱦᱟᱱᱟᱜ ᱜᱮ ᱱᱚᱣᱟ ᱨᱮ ᱢᱟᱱᱮ ᱢᱮᱱᱟᱜ, ᱵᱟᱠᱷᱟᱱ ᱵᱟᱭ ᱦᱤᱡᱩᱜᱼᱟ ᱱᱚᱣᱟ ᱞᱟᱴᱟ ᱛᱮ᱾ ᱥᱟ ᱱᱩᱭ ᱰᱷᱚᱞᱚ ᱜᱮ ᱠᱷᱟᱨᱟᱯᱟ᱾ ᱥᱟ ᱰᱷᱚᱠᱟᱭ ᱯᱚᱴᱟᱣ ᱠᱮᱫᱟ, ᱤᱧ ᱵᱟᱹᱧ ᱯᱚᱴᱟᱣ ᱫᱟᱲᱮᱭᱟᱜᱼᱟ᱾ ᱥᱟ ᱩᱱᱤ, ᱤᱧ ᱦᱚᱸ ᱛᱤᱧ ᱦᱮᱱᱰᱥᱚᱢ ᱜᱤᱭᱟᱹᱧ᱾ ᱵᱟᱝ, ᱤᱧ ᱦᱚᱸ ᱯᱚᱴᱟᱣ ᱦᱩᱭᱩᱜ ᱛᱤᱧᱟ᱾ ᱡᱟᱦᱟᱸ ᱨᱮᱜᱮ ᱧᱟᱢᱤᱧ, ᱚᱸᱰᱮ ᱜᱮ ᱥᱚᱡᱷᱮᱧ ᱪᱟᱞᱟᱣ ᱤᱧ, ᱯᱚᱴᱟᱣ ᱤᱧ᱾ ᱥᱟ ᱦᱩᱰᱤᱧ ᱦᱩᱰᱤᱧᱮ ᱛᱟᱦᱮᱸ ᱠᱟᱱᱟ, ᱤᱧ ᱵᱟᱹᱧ ᱯᱚᱴᱟᱣ ᱫᱟᱲᱮᱭᱟᱜᱼᱟ ᱥᱮ᱾ ᱥᱟᱲᱟ ᱛᱤᱱ ᱡᱚᱦᱚᱜ ᱤᱧ ᱚᱞᱚᱜ ᱠᱟᱱ ᱛᱟᱦᱮᱸᱫ, ᱟᱡ ᱢᱟ ᱛᱟᱭᱚᱢ ᱵᱮᱧᱪ ᱨᱮ ᱫᱩᱲᱩᱵ ᱟᱭ, ᱟᱨ ᱤᱧ ᱢᱟ ᱢᱟᱲᱟᱝ ᱵᱮᱧᱪ ᱠᱚᱲᱟ ᱠᱟᱹᱱᱟᱹᱧ᱾ ᱠᱩᱥᱤᱭᱟᱹᱧ ᱜᱮᱭᱟ ᱯᱟᱞᱮ᱾ ᱦᱟᱯᱮᱧ ᱯᱚᱴᱟᱣᱮ, ᱟᱨ ᱢᱤᱫ ᱡᱟᱦᱟᱸ ᱨᱤᱧ ᱧᱟᱢᱮᱭᱟ ᱯᱚᱴᱟᱣᱤᱧ᱾ ᱛᱮᱦᱮᱧ ᱫᱚ ᱠᱟᱹᱴᱤᱡ ᱫᱩᱞᱟᱹᱲ ᱧᱚᱜ ᱦᱚᱪᱚ ᱠᱤᱱ ᱢᱮ, ᱦᱟᱯᱮ ᱦᱟᱯᱮ᱾ ᱴᱷᱤᱠ ᱜᱮᱭᱟᱧ ᱯᱚᱴᱟᱣᱤᱧ᱾ ᱰᱷᱚᱠᱟ ᱟᱨ ᱰᱷᱩᱠᱤ ᱱᱚᱜᱼᱚ ᱱᱚᱣᱟ ᱢᱟᱫ ᱡᱷᱟᱲ ᱧᱮᱞ ᱛᱮ ᱠᱤᱱ ᱵᱚᱞᱚᱱ ᱠᱟᱱᱟ᱾ ᱱᱚᱣᱟ ᱠᱚ ᱜᱮᱫ ᱥᱟᱯᱷᱟ ᱠᱟᱛᱮ ᱡᱟᱦᱟᱱᱟᱜ ᱜᱮ ᱜᱟᱱᱚᱜᱼᱟ, ᱴᱟᱹᱴᱤ ᱛᱮᱱᱟᱜ ᱤᱧ ᱵᱮᱱᱟᱣᱟᱹᱧ᱾ ᱱᱚᱣᱟ ᱠᱟᱹᱴᱤᱡ ᱤᱭᱟᱹ ᱞᱮᱜᱮ᱾ ᱱᱚᱣᱟᱢ ᱞᱟᱴᱟ ᱠᱟᱜ ᱠᱷᱟᱱ ᱫᱚ ᱡᱚᱛᱚ ᱠᱚᱲᱟ ᱠᱩᱲᱤ ᱱᱚᱰᱮ ᱜᱮ ᱡᱟᱭᱜᱟ ᱠᱚ ᱧᱟᱢᱟ᱾ ᱚᱱᱛᱮ ᱥᱟᱭᱤᱰ ᱧᱚᱜ ᱨᱤᱧ ᱫᱚᱦᱚ ᱠᱟᱜᱼᱟ, ᱚᱱᱟ ᱦᱚᱨ ᱠᱚᱛᱮ ᱫᱚᱧ ᱯᱟᱨᱚᱢ ᱵᱟᱲᱟ ᱦᱚᱪᱚ ᱟᱠᱚᱣᱟ᱾ ᱮᱭ, ᱵᱤᱴᱤ, ᱟᱸᱡᱚᱢ ᱞᱮᱢ ᱥᱮ᱾ ᱦᱳᱭ, ᱦᱳᱭ, ᱪᱤᱱᱦᱟᱹᱣ ᱤᱧ ᱴᱷᱤᱠᱟᱹ ᱠᱮᱫ ᱢᱤᱭᱟᱹᱧ, ᱚᱠᱚᱭ ᱢᱟ ᱧᱩᱛᱩᱢ, ᱯᱮᱭᱟ ᱯᱮᱧ ᱩᱭᱦᱟᱹᱨᱮᱜᱼᱟ, ᱪᱮᱫ ᱛᱟᱢ ᱧᱩᱛᱩᱢ ᱢᱟᱥᱮ? ᱤᱧᱟᱹᱜ ᱧᱩᱛᱩᱢ? ᱦᱳᱭ, ᱦᱳᱭ᱾ ᱰᱷᱚᱞᱚ᱾ ᱚᱱᱮ ᱚᱱᱠᱟ, ᱚᱱᱟ ᱠᱷᱟᱹᱛᱤᱨ ᱜᱮ ᱠᱟᱹᱴᱤᱡ ᱫᱟᱹᱲ ᱠᱟᱛᱮᱧ ᱦᱮᱡ ᱜᱚᱫ ᱱᱟ, ᱵᱟᱲᱟᱭ ᱜᱮ᱾ ᱰᱷᱚᱞᱚ, ᱰᱷᱚᱞᱚ, ᱴᱷᱤᱠ, ᱴᱷᱤᱠ᱾ ᱡᱟᱹᱱᱩᱢ ᱫᱚ ᱪᱮᱫ ᱵᱮᱱ ᱚᱛᱟ ᱵᱟᱲᱟᱭᱮᱫ ᱛᱟᱦᱮᱸᱫ? ᱱᱚᱣᱟ ᱡᱟᱹᱱᱩᱢ ᱠᱟᱹᱴᱤᱡ, ᱚᱱᱟ ᱤᱭᱟᱹ ᱠᱚ ᱴᱟᱹᱴᱤ ᱠᱚᱧ ᱵᱮᱱᱟᱣᱟ ᱥᱮ ᱠᱟᱹᱴᱤᱡ, ᱚ ᱦᱚᱸ᱾ ᱵᱩᱡᱷᱟᱹᱣ? ᱱᱚᱣᱟ ᱡᱟᱹᱱᱩᱢ ᱛᱮ ᱴᱟᱹᱴᱤ ᱯᱮ ᱵᱮᱱᱟᱣᱟ? ᱦᱳᱭ, ᱦᱳᱭ᱾ ᱦᱮᱸ, ᱦᱟᱹᱛᱤ ᱠᱚ ᱦᱤᱡᱩᱜ ᱠᱟᱱᱟ, ᱟᱫᱚ ᱚᱱᱮ ᱡᱟᱹᱱᱩᱢ ᱧᱚᱜᱟᱜ ᱠᱷᱟᱱ ᱫᱚ ᱱᱚᱝᱠᱟ ᱡᱟᱸᱜᱟ ᱠᱚ ᱤᱭᱟᱹ ᱜᱚᱫ ᱛᱟᱠᱚ ᱨᱮᱦᱚᱸ ᱠᱟᱹᱴᱤᱡ ᱤᱭᱟᱹ ᱜᱚᱫᱚᱜ ᱟᱠᱚ, ᱯᱟᱹᱴᱤ ᱜᱚᱫᱚᱜ ᱟᱠᱚ ᱤᱭᱟᱹ᱾ ᱪᱮᱫ ᱠᱟᱛᱷᱟ ᱵᱟᱲᱟ? ᱰᱷᱚᱞᱚ᱾ ᱦᱮᱸ᱾ ᱭᱟ, ᱟᱹᱰᱤ ᱠᱟᱹᱴᱤᱡ ᱠᱟᱹᱴᱤᱡ ᱨᱤᱧ ᱧᱮᱞ ᱞᱮᱫ ᱢᱮᱭᱟ, ᱟᱹᱰᱤ ᱦᱩᱯᱴᱟᱹᱢ ᱦᱟᱨᱟᱭᱮᱱ ᱫᱚ ᱭᱟ᱾ ᱦᱮᱸ? ᱠᱟᱹᱴᱤᱡ ᱨᱮᱢ ᱧᱮᱞ ᱞᱤᱫᱤᱧᱟ? ᱦᱮᱸ᱾ ᱭᱟ, ᱠᱟᱹᱴᱤᱡ ᱨᱮ᱾ ᱭᱟ, ᱦᱟᱹᱱᱤ ᱤᱧᱤᱡ ᱠᱷᱩᱰᱤᱢ ᱡᱚᱢ ᱞᱮᱫᱮ ᱫᱚ᱾ ᱩᱭᱦᱟᱹᱨᱮᱢ ᱥᱮ ᱦᱟᱱᱮ ᱥᱠᱩᱞ ᱠᱟᱛᱷᱟᱭᱟ? ᱚ, ᱟᱢᱤᱡ ᱠᱷᱩᱰᱤ ᱜᱮ ᱛᱚᱵᱮ ᱩᱱᱤ ᱫᱚ? ᱟᱫᱚ ᱚᱱᱟ ᱡᱚᱢ ᱠᱷᱟᱹᱛᱤᱨ ᱜᱤᱧ ᱪᱮᱴᱟᱜ ᱞᱮᱫ ᱢᱮ, ᱵᱟᱢ ᱴᱷᱤᱠᱟᱹᱭᱮᱫᱼᱟ? ᱚᱱᱟ ᱪᱮᱴᱟᱜ ᱫᱚ ᱵᱟᱭ ᱥᱩ ᱞᱮᱫ ᱢᱮᱭᱟ, ᱦᱮᱸ? ᱵᱟᱝ ᱥᱩ ᱠᱟᱫᱤᱧᱟ᱾ ᱦᱳᱭ, ᱦᱳᱭ, ᱟᱨ ᱦᱟᱱᱮ ᱤᱧᱟᱹᱜ ᱨᱚᱵᱚᱞ ᱯᱮᱱᱴ ᱮᱢ ᱠᱩᱢᱵᱽᱲᱩ ᱞᱮᱫ ᱠᱷᱟᱹᱛᱤᱨ ᱤᱧ ᱛᱷᱤᱭᱟᱹ ᱞᱮᱫ ᱢᱮ ᱫᱚ, ᱚᱱᱟᱢ ᱩᱭᱦᱟᱹᱨᱮᱫᱼᱟ? ᱭᱟ, ᱦᱟᱱᱮᱧ ᱛᱷᱤᱭᱟᱹ ᱜᱷᱟᱣ ᱞᱮᱫ ᱢᱮ ᱫᱚ, ᱚᱱᱟ ᱠᱟᱛᱷᱟᱢ ᱩᱭᱦᱟᱹᱨᱮᱫᱼᱟ? ᱟᱨ ᱤᱧ ᱵᱟᱵᱟ ᱴᱷᱮᱱ ᱧᱤᱫᱟᱹ ᱵᱮᱲᱟ ᱚᱝ ᱚᱪᱚᱜ ᱢᱟᱢ ᱪᱟᱞᱟᱣ ᱞᱮᱱ ᱫᱚ, ᱚᱱᱟ ᱵᱟᱢ ᱩᱭᱦᱟᱹᱨᱮᱫᱼᱟ? ᱚ, ᱩᱱᱤ ᱫᱚ ᱛᱚᱵᱮ ᱟᱢ ᱵᱟᱵᱟ ᱜᱮ? ᱭᱟ, ᱦᱳᱭ᱾ ᱰᱚᱞᱟ᱾ ᱦᱮᱸ᱾ ᱭᱟ, ᱚᱱᱟ ᱠᱟᱛᱷᱟ ᱜᱮ ᱩᱭᱦᱟᱹᱨ ᱫᱟᱲᱮᱭᱟᱜ ᱠᱟᱱᱟ ᱥᱮ ᱵᱟᱝᱟ, ᱚᱱᱟ ᱜᱮ᱾ ᱚ ᱦᱚᱸ, ᱦᱟᱱᱮ ᱥᱮᱫᱟᱭ ᱠᱟᱛᱷᱟ ᱵᱟᱝ? ᱭᱟ, ᱦᱳᱭ, ᱦᱳᱭ᱾ ᱦᱚᱸᱧ ᱩᱭᱦᱟᱹᱨᱮᱜᱼᱟ᱾ ᱟᱪᱪᱷᱟ, ᱩᱭᱦᱟᱹᱨᱮᱫ ᱜᱮᱭᱟ᱾ ᱱᱟᱥᱮ ᱱᱟᱥᱮᱧ ᱩᱭᱦᱟᱹᱨᱮᱜᱼᱟ᱾ ᱦᱮᱸ, ᱦᱮᱸ᱾ ᱟᱪᱪᱷᱟ, ᱰᱷᱚᱞᱚ, ᱢᱤᱫᱴᱟᱝ ᱠᱟᱛᱷᱟ ᱵᱩᱡᱷᱟᱹᱣ᱾ ᱦᱳᱭ, ᱟᱨ ᱢᱟ ᱪᱮᱫ ᱠᱚ ᱞᱟᱹᱭ ᱦᱚᱫ ᱢᱮ, ᱟᱨ ᱦᱟᱱᱛᱮᱧ ᱵᱤᱞᱚᱢᱚᱜ ᱠᱟᱱᱟ, ᱪᱟᱞᱟᱜ ᱟᱹᱧ ᱥᱮ᱾ ᱚᱠᱟ ᱛᱮᱢ ᱪᱟᱞᱟᱣ ᱜᱚᱫᱚᱜ? ᱚᱲᱟᱜ ᱛᱤᱧ ᱪᱟᱞᱟᱜᱼᱟ᱾ ᱦᱳᱭ, ᱭᱟ, ᱞᱚᱜᱚᱱ, ᱟᱸᱡᱚᱢ ᱢᱮ, ᱫᱩᱠ ᱥᱩᱠ ᱠᱟᱛᱷᱟ, ᱩᱫᱤᱱ ᱯᱚᱨᱮ ᱞᱟᱝ ᱧᱮᱯᱮᱞ ᱟᱠᱟᱱᱟ ᱞᱟᱝ, ᱢᱤᱫᱴᱟᱝ ᱪᱚᱨᱚᱠ ᱡᱟᱭᱜᱟ ᱨᱮ ᱠᱟᱹᱴᱤᱡ ᱦᱚᱲ ᱪᱚᱨᱚᱠ ᱧᱚᱜ ᱞᱟᱝ ᱨᱚᱯᱚᱲᱟ, ᱵᱩᱡᱷᱟᱹᱣ? ᱫᱩᱲᱩᱵ ᱧᱚᱜᱚᱜ ᱟᱞᱟᱝ, ᱦᱮᱸ? ᱵᱟᱝᱟ, ᱱᱤᱛᱚᱜ ᱫᱚ ᱴᱟᱭᱤᱢ ᱵᱟᱹᱪᱩᱜ ᱛᱤᱧᱟ᱾ ᱟᱫᱚ ᱭᱟ, ᱵᱟᱝᱟ, ᱢᱤᱫᱴᱟᱝ ᱡᱤᱱᱤᱥ ᱦᱟᱱᱛᱮ ᱚᱲᱟᱜ ᱥᱮᱱᱤᱧ ᱵᱤᱞᱚᱢᱚᱜ ᱠᱟᱱᱟ, ᱦᱟᱱᱟ ᱥᱮᱛᱟᱜ ᱨᱤᱧ ᱩᱰᱩᱠ ᱟᱠᱟᱱᱟ᱾ ᱭᱟ, ᱥᱮᱛᱟᱜ ᱨᱮᱢ ᱚᱰᱚᱠᱚᱜ ᱨᱮᱦᱚᱸ, ᱤᱧ ᱦᱚᱸ ᱥᱮᱛᱟᱜ ᱨᱮᱜᱮᱧ ᱚᱰᱚᱠ ᱟᱠᱟᱱᱟ, ᱵᱩᱡᱷᱟᱹᱣ? ᱟᱪᱪᱷᱟ, ᱪᱟᱞᱟᱣ ᱢᱟᱢ ᱪᱟᱞᱟᱜ ᱜᱮᱭᱟ, ᱟᱪᱪᱷᱟ, ᱱᱚᱢᱵᱚᱨ ᱦᱚᱸ ᱤᱫᱤ ᱛᱚᱨᱟ ᱛᱤᱧ ᱢᱮ, ᱵᱩᱡᱷᱟᱹᱣ? ᱵᱟᱠᱷᱟᱱ ᱟᱢᱟᱜ ᱨᱮᱦᱚᱸ ᱤᱢᱟᱹᱧ᱾ ᱤᱧᱟᱹᱜ ᱫᱚ ᱵᱟᱹᱪᱩᱜ ᱛᱤᱧᱟ ᱱᱚᱢᱵᱚᱨ᱾ ᱦᱮᱸ? ᱛᱚᱵᱮ ᱤᱧᱟᱹᱜ ᱦᱟᱛᱟᱣ ᱢᱮ, ᱵᱩᱡᱷᱟᱹᱣ? ᱫᱮ ᱛᱟᱢ ᱛᱚᱵᱮ᱾ ᱦᱮᱸ? ᱞᱟᱹᱭ ᱢᱮ᱾ ᱯᱷᱳᱱ ᱫᱚ ᱚᱰᱚᱠ ᱢᱮ᱾ ᱯᱷᱳᱱ ᱫᱚ ᱵᱟᱹᱪᱩᱜ ᱛᱤᱧᱟ᱾ ᱞᱟᱹᱭ ᱢᱮ ᱠᱷᱟᱱ ᱤᱧᱤᱧ ᱴᱷᱤᱠᱟᱹᱭᱟ᱾ ᱞᱟᱹᱭ ᱛᱮᱢ ᱴᱷᱤᱠᱟᱹᱭᱟ? ᱦᱚᱸ, ᱤᱧ ᱴᱷᱤᱠᱟᱹᱭᱟ᱾ ᱚᱞᱚᱜ ᱠᱩᱲᱤ ᱜᱮ ᱫᱚ ᱵᱟᱝ, ᱩᱱᱫᱤᱱ ᱦᱚᱸ ᱠᱚᱲᱟ ᱜᱮᱵᱚᱱ ᱛᱟᱦᱮᱸ, ᱯᱟᱹᱪᱷᱞᱟᱹ ᱨᱮᱜᱮ ᱥᱮᱢ ᱫᱩᱲᱩᱵᱼᱟ᱾ ᱤᱧᱟᱹᱜ ᱫᱚ ᱡᱷᱚᱛᱚ ᱜᱮ ᱠᱚᱲᱟ᱾ ᱭᱟ, ᱦᱚᱸ, ᱞᱟᱹᱭᱟᱢ ᱠᱟᱹᱱᱟᱹᱧ, ᱦᱮᱸ? ᱦᱚᱸ, ᱢᱟ ᱞᱟᱹᱭ ᱢᱮ᱾ 9437, ᱢᱤᱫ ᱡᱚᱲ 5, ᱢᱤᱫ ᱜᱟᱸᱰᱟ 4᱾ ᱢᱤᱫ ᱜᱟᱸᱰᱟ 4 ᱛᱟᱢ? ᱦᱳᱭ᱾ ᱤᱧᱤᱧ ᱞᱟᱹᱭᱟ ᱵᱚᱫᱷᱮ ᱵᱚᱫᱚᱞ ᱠᱮᱫ ᱛᱟᱢᱟ᱾ ᱭᱟ, ᱦᱳᱭ, ᱚᱱᱟ ᱤᱧᱟᱹᱜ ᱢᱟᱨᱮ ᱱᱚᱢᱵᱚᱨ ᱜᱮ, ᱵᱩᱡᱷᱟᱹᱣ᱾ ᱤᱧᱤᱧ ᱞᱟᱹᱭᱟ ᱵᱚᱫᱷᱮ ᱵᱟᱨ ᱜᱟᱸᱰᱟ 4 ᱠᱮᱜᱼᱟᱢ᱾ ᱭᱟ, ᱵᱟᱝᱟ᱾ ᱟᱢ ᱫᱚ ᱛᱟᱦᱞᱮ ᱦᱟᱱᱟ ᱢᱟᱨᱮ ᱱᱚᱢᱵᱚᱨ ᱜᱮ ᱦᱚᱸ, ᱛᱟᱢ ᱵᱟᱝ? ᱚᱱᱟ ᱜᱮᱛᱤᱧ, ᱟᱢ ᱚᱱᱟ ᱨᱮᱜᱮ ᱠᱚᱞ ᱢᱮ ᱱᱟᱦᱟᱜ, ᱵᱩᱡᱷᱟᱹᱣ ᱜᱮ᱾ ᱦᱚᱸ, ᱦᱚᱸ, ᱴᱷᱤᱠ ᱜᱮᱭᱟ, ᱵᱩᱡᱷᱟᱹᱣ᱾ ᱢᱟ ᱛᱚᱵᱮ ᱤᱧ ᱦᱤᱡᱩᱜ ᱠᱟᱱᱟ, ᱦᱳᱭ᱾ ᱦᱮᱸ? ᱦᱚᱸ, ᱟᱨ ᱱᱤᱦᱟᱹᱛᱤᱢ ᱠᱚᱞᱟ᱾ ᱦᱚᱸ, ᱱᱤᱦᱟᱹᱛᱤ᱾ ᱦᱮᱸ? ᱵᱟᱭ ᱵᱟᱭ᱾ ᱦᱚᱸ, ᱵᱟᱭ ᱵᱟᱭ᱾ ᱟᱹᱰᱤ ᱨᱟᱹᱥᱠᱟᱹᱧ ᱵᱩᱡᱷᱟᱹᱣ ᱠᱮᱫᱼᱟ᱾ ᱡᱮ ᱰᱚᱞᱚᱧ ᱧᱟᱢ ᱠᱮᱫᱮ ᱛᱮ, ᱡᱮ ᱱᱮᱛᱟᱨ ᱫᱚ ᱯᱟᱠᱚᱲ ᱯᱷᱟᱨᱪᱟ ᱟᱠᱟᱱᱟ ᱵᱟᱲᱟᱭ ᱠᱟᱱᱟ᱾ ᱠᱷᱟᱹᱞᱤ ᱰᱚᱠᱟ ᱛᱤᱠᱤᱱ ᱜᱮ ᱥᱮ ᱠᱤᱱ ᱫᱟᱬᱟᱱ ᱠᱟᱱᱟ, ᱟᱹᱞᱤᱧ ᱦᱚᱸ ᱠᱟᱹᱴᱤᱡ ᱞᱤᱧ ᱫᱟᱬᱟ ᱧᱚᱜᱟ᱾ ᱴᱷᱤᱠ ᱜᱮᱭᱟ, ᱟᱯᱮ ᱚᱱᱟ ᱡᱟᱹᱱᱩᱢ ᱠᱚᱧ ᱜᱚᱜ ᱤᱫᱤ ᱞᱟᱹᱜᱤᱫ᱾ ᱟᱸᱡᱚᱢ ᱢᱮ᱾ ᱦᱮᱸ᱾ ᱮᱱ, ᱜᱩᱢ ᱢᱟᱢ ᱜᱩᱢᱮᱜᱼᱟ ᱱᱚᱣᱟ ᱢᱟ᱾ ᱦᱟᱹᱨ ᱞᱟᱹᱜᱤᱫ ᱫᱚᱢ? ᱦᱳᱭ, ᱟᱫᱚ ᱪᱮᱫ ᱠᱷᱟᱹᱛᱤᱨ? ᱭᱟ ᱦᱳᱭ, ᱟᱹᱰᱤ ᱠᱟᱹᱡ ᱪᱟᱞᱟᱝ ᱮᱢ ᱟᱹᱜᱩ ᱠᱮᱫ ᱫᱚ᱾ ᱟᱫᱚ ᱠᱚᱢ ᱠᱚᱢ ᱛᱤᱧ ᱜᱩᱢᱟ ᱥᱮ ᱢᱤᱫ ᱫᱮᱠᱷᱟ ᱨᱮ ᱢᱚᱬᱮ ᱠᱟᱴᱷᱟᱧ ᱟᱹᱜᱩᱭ ᱛᱤᱧ ᱜᱩᱢᱟ ᱥᱮ ᱪᱮᱫ? ᱭᱟ, ᱚᱱᱟᱜᱮ ᱞᱟᱹᱭᱟ, ᱵᱟᱝᱠᱷᱟᱱ ᱫᱚ ᱠᱷᱚᱨᱚ ᱠᱷᱚᱡ ᱚᱱᱮ ᱡᱟᱦᱟᱸ ᱨᱮᱢ ᱦᱟᱹᱨᱟᱢ ᱠᱟᱜ ᱫᱚ, ᱯᱮᱲᱟ ᱠᱚᱠᱚ ᱦᱤᱡᱩᱜᱼᱟ ᱠᱚ, ᱟᱹᱛᱩ ᱠᱚᱲᱟ ᱠᱚᱠᱚ ᱦᱤᱡᱩᱜᱼᱟ ᱠᱚ, ᱧᱩ ᱪᱟᱵᱟ ᱠᱟᱜ ᱫᱚ ᱟᱯᱱᱟᱨ ᱞᱟᱹᱜᱤᱫ ᱦᱚᱸ ᱵᱟᱝ ᱥᱟᱨᱮᱡᱚᱜᱼᱟ᱾ ᱚ, ᱩᱱᱠᱩ ᱥᱟᱞᱟᱜ ᱢᱮᱥᱟ ᱛᱮᱢ ᱧᱩᱭᱟ, ᱱᱟᱦᱟᱜ ᱮᱠᱞᱟ ᱛᱤᱧ ᱦᱟᱹᱨᱟᱢᱟ ᱥᱮ ᱪᱮᱫ? ᱭᱟ, ᱮᱠᱞᱟ ᱫᱚ ᱟᱫᱚ ᱵᱟᱢ ᱥᱟᱨᱮᱡ ᱤᱧᱟ ᱥᱮ, ᱡᱟᱜᱮ ᱟᱨ ᱧᱩ ᱡᱟᱣᱨᱟ᱾ ᱧᱩ ᱡᱟᱣᱨᱟᱭᱟᱢ ᱱᱟ ᱥᱮᱛᱟᱜ ᱟᱹᱭᱩᱵ ᱟᱫᱚ᱾ ᱧᱩᱭ ᱞᱮᱠᱷᱟᱱᱮᱢ ᱟᱫᱚ ᱫᱤᱱ ᱜᱮ ᱱᱚᱝᱠᱟ ᱨᱚᱲ ᱨᱮᱜᱮᱢ ᱛᱟᱦᱮᱱᱟ᱾ ᱵᱟᱝ, ᱛᱮᱦᱮᱧ ᱜᱮᱢ ᱦᱟᱹᱨ ᱩᱛᱟᱹᱨᱮᱜᱼᱟ ᱥᱮ? ᱦᱳᱭ, ᱛᱮᱦᱮᱧ ᱤᱧ ᱦᱟᱹᱨ ᱞᱟᱜᱟᱫ, ᱫᱷᱤᱱᱟᱹᱝ ᱛᱟᱨᱟᱥᱤᱧ ᱠᱚᱥᱮ᱾ ᱱᱤᱛ ᱨᱮ ᱪᱟᱣᱞᱮ ᱠᱚᱧ ᱜᱩᱢ ᱠᱟᱛᱮᱧ ᱫᱚᱦᱚ ᱠᱟᱜ ᱠᱟᱱᱟ᱾ ᱦᱳᱭ᱾ ᱪᱮᱫ ᱦᱚᱫᱚᱜ ᱢᱮ, ᱞᱤᱵᱚᱞ ᱦᱳᱭ᱾ ᱮ ᱵᱤᱴᱤ, ᱪᱤᱠᱟᱹᱭᱮᱱᱟ? ᱭᱟ, ᱪᱤᱠᱟᱹᱭᱮᱱᱟ? ᱪᱤᱠᱟᱹᱭᱮᱱᱟ? ᱭᱟ, ᱩᱞᱟᱹ ᱠᱟᱜ ᱢᱮ᱾ ᱪᱤᱠᱟᱹᱭᱮᱱ ᱛᱟᱢ ᱩᱞᱟᱹ? ᱮ ᱵᱟ, ᱪᱮᱫ ᱞᱮᱠᱟ ᱪᱚ ᱵᱚᱦᱚᱜ ᱠᱚ ᱟᱹᱪᱩᱨ ᱟᱹᱪᱩᱨᱤᱧ ᱵᱩᱡᱷᱟᱹᱣ ᱠᱮᱜᱼᱟ ᱥᱮ, ᱚᱱᱟᱛᱤᱧ ᱩᱞᱟᱹ ᱠᱮᱜᱼᱟ᱾ ᱭᱟ, ᱵᱚᱦᱚᱜ ᱟᱹᱪᱩᱨᱮᱱ ᱛᱟᱢᱟ? ᱪᱮᱫ ᱞᱮᱠᱟᱭᱟ? ᱪᱤᱠᱟᱹᱛᱮ ᱟᱹᱪᱩᱨᱚᱜ ᱠᱟᱱ ᱛᱟᱢᱟ ᱵᱚᱦᱚᱜ ᱫᱚ? ᱮ ᱜᱚ, ᱡᱟᱹᱵᱤᱨ ᱮ ᱡᱚᱢ ᱞᱮᱜᱼᱟ ᱥᱮ, ᱚᱱᱟ ᱠᱷᱟᱹᱛᱤᱨ ᱮ ᱩᱞᱟᱹᱭᱮᱜᱼᱟ᱾ ᱵᱟᱝᱟ ᱵᱤᱴᱤ, ᱡᱟᱹᱵᱤᱨ ᱮᱢ ᱡᱚᱢ ᱞᱮᱜᱼᱟ ᱥᱮ? ᱡᱟᱹᱵᱤᱨ ᱮ ᱡᱚᱢ ᱞᱮᱜᱼᱟ, ᱡᱟᱹᱵᱤᱨ ᱡᱚᱢ ᱛᱮᱫᱚ ᱱᱚᱝᱠᱟ ᱵᱚᱦᱚᱜ ᱠᱚᱫᱚ ᱪᱮᱫᱟᱜ ᱟᱹᱪᱩᱨᱚᱜ ᱛᱟᱭᱟ ᱫᱚ? ᱮ ᱵᱤᱴᱤ, ᱢᱟᱥᱮ ᱚᱠᱟ ᱞᱮᱠᱟᱢ ᱵᱩᱡᱷᱟᱹᱣᱮᱜᱼᱟ? ᱭᱟ, ᱵᱮᱥ ᱞᱮᱠᱟ ᱟᱭᱤᱥᱠᱨᱤᱢ ᱫᱮᱭᱟ ᱠᱚ᱾ ᱦᱮᱸ? ᱡᱟᱹᱵᱤᱨ ᱡᱚᱢ ᱛᱮ ᱱᱚᱝᱠᱟ ᱵᱟᱨ ᱯᱮ ᱫᱷᱟᱣ ᱵᱟᱝ, ᱡᱟᱹᱵᱤᱨ ᱡᱚᱢ ᱠᱟᱛᱮ ᱫᱚ ᱵᱟᱭ ᱩᱞᱟᱹᱭᱮᱜᱼᱟ᱾ ᱵᱚᱦᱚᱜ ᱟᱹᱪᱩᱨ ᱮ ᱞᱟᱹᱭᱮᱫ ᱛᱟᱭ ᱫᱚ᱾ ᱦᱳᱭ, ᱡᱟᱹᱵᱤᱨ ᱩᱱᱟᱹᱜ ᱵᱟᱝ ᱥᱟᱦᱟᱭ ᱜᱮᱫᱚ, ᱵᱟ ᱵᱤᱴᱤ, ᱡᱟᱹᱵᱤᱨ ᱵᱟᱝ ᱥᱟᱦᱟ ᱢᱮ᱾ ᱭᱟ, ᱵᱟᱝ ᱥᱟᱦᱟᱭ ᱠᱟᱱ ᱫᱚ ᱪᱮᱫᱟᱜ ᱮ ᱡᱚᱢᱮᱜᱼᱟ ᱡᱟᱹᱵᱤᱨ ᱫᱚ ᱟᱫᱚ? ᱪᱮᱫᱟᱜ ᱮᱢ ᱡᱚᱢᱮᱜᱼᱟ? ᱫᱚᱢᱮᱧ ᱢᱟᱹᱨᱤᱡᱟᱜ ᱛᱟᱦᱮᱸᱫ᱾ ᱫᱚᱢᱮ ᱢᱟᱹᱨᱤᱡᱟᱜ ᱛᱟᱦᱮᱸᱫ, ᱟᱫᱚ ᱟᱢ ᱜᱮᱢ ᱠᱩᱲᱤ ᱫᱚ, ᱟᱫᱚ ᱤᱧ ᱮᱲᱮᱧ ᱠᱟᱱᱟ, ᱤᱧ ᱵᱟᱹᱧ ᱵᱟᱲᱟᱭ ᱫᱟᱲᱮᱭᱟᱜ ᱠᱟᱱᱟ, ᱤᱧ ᱪᱮᱫ ᱠᱟᱱᱟ, ᱱᱟᱣᱟᱱᱤᱡ ᱮᱢ ᱧᱟᱢ ᱠᱤᱫᱤᱧᱟ ᱥᱮ ᱵᱟᱝ? ᱱᱟᱣᱟ ᱫᱚ ᱵᱟᱝᱟ, ᱛᱤᱥ ᱨᱮ ᱦᱟᱲᱟᱢ ᱪᱟᱵᱟᱭᱮᱱᱟ᱾ ᱟᱫᱚ ᱵᱮᱥ ᱞᱮᱠᱟ ᱟᱢ ᱥᱟᱹᱨᱤ ᱠᱟᱛᱷᱟ ᱞᱟᱹᱭ ᱢᱮ, ᱪᱮᱫ ᱠᱷᱟᱹᱛᱤᱨ ᱮᱢ ᱩᱞᱟᱹᱭᱮᱫ? ᱵᱟᱝᱟ, ᱜᱟᱹᱴ ᱜᱟᱹᱴ ᱤᱧ ᱫᱟᱞ ᱢᱮᱭᱟ ᱱᱟ᱾ ᱮ ᱵᱟ, ᱥᱟᱹᱨᱤ ᱜᱮ ᱡᱟᱹᱵᱤᱨ ᱜᱤᱧ ᱡᱚᱢ ᱞᱮᱫ᱾ ᱡᱟᱹᱵᱤᱨ ᱚᱠᱟᱨᱮᱢ ᱧᱟᱢ ᱜᱚᱫ ᱠᱟᱜ ᱡᱟᱹᱵᱤᱨ? ᱟᱭᱳ ᱪᱟᱞᱟᱣ ᱞᱮᱱ ᱫᱚ ᱢᱟᱢᱟ ᱛᱟᱠᱚ ᱚᱲᱟᱜ᱾ ᱪᱚᱥᱮ, ᱪᱚᱥᱮ, ᱢᱟᱢᱟ ᱚᱲᱟᱜ᱾ ᱚᱱᱟ ᱪᱚᱠᱟᱜ ᱫᱮᱠᱷᱟᱣ ᱤᱧ ᱢᱮ ᱥᱮ, ᱪᱚᱥᱮ ᱚᱠᱟ ᱨᱮ ᱵᱮᱱ ᱩᱰᱩᱠ? ᱪᱚᱠᱟᱜ ᱫᱚ ᱱᱤᱛ ᱫᱷᱟᱹᱨᱤᱡ ᱫᱚ ᱛᱟᱦᱮᱸ ᱠᱚᱜᱼᱟ᱾ ᱚᱠᱟ ᱟᱫᱚ ᱚᱠᱚᱭ ᱡᱚᱢ ᱠᱮᱜᱼᱟ ᱟᱫᱚ? ᱡᱚᱜ ᱜᱤᱰᱤ ᱠᱟᱛᱮ ᱦᱟᱴᱟᱜ ᱨᱮ ᱦᱟᱹᱨ ᱠᱟᱛᱮ ᱢᱟ ᱟᱹᱰᱤ ᱡᱷᱟᱹᱞᱤ᱾ ᱚᱠᱟ ᱴᱷᱮᱱᱮᱢ ᱜᱤᱰᱤ ᱦᱚᱴᱚ ᱠᱟᱜ ᱛᱮ? ᱪᱚᱞᱚ ᱥᱮ ᱚᱸᱰᱮ ᱤᱫᱤᱧ ᱢᱮ, ᱚᱸᱰᱮ ᱠᱷᱚᱱᱟᱜ ᱧᱮᱞ ᱟᱹᱜᱩᱭᱟ᱾ ᱮ ᱜᱚ, ᱯᱟᱹᱛᱭᱟᱹᱜ ᱢᱮᱥᱮ᱾ ᱯᱟᱹᱛᱭᱟᱹᱜ ᱢᱮᱥᱮ, ᱟᱹᱵᱤᱱ ᱫᱚ ᱱᱚᱝᱠᱟ ᱫᱚ ᱵᱟᱹᱵᱤᱱ ᱜᱟᱱᱚᱜᱼᱟ᱾ ᱥᱟᱹᱨᱤ ᱠᱟᱛᱷᱟ ᱞᱟᱹᱭ ᱢᱮ᱾ ᱪᱮᱫ ᱠᱷᱟᱹᱛᱤᱨ ᱞᱟᱹᱭ? ᱤᱧ ᱫᱚ ᱫᱟᱞᱤᱧ ᱢᱮ, ᱟᱡ ᱫᱟᱞᱤᱧ ᱫᱟᱞᱮ᱾ ᱦᱮᱸ? ᱟᱢ ᱜᱮ, ᱵᱟᱝᱟ, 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 ᱦᱟᱯᱮ, ᱦᱟᱯᱮ, ᱥᱟᱹᱨᱤ ᱠᱟᱛᱷᱟ ᱵᱤᱱ ᱞᱟᱹᱭᱮᱜᱼᱟ ᱥᱮ? ᱥᱟᱹᱨᱤ ᱠᱟᱛᱷᱟ ᱫᱚ ᱮ ᱜᱚ, ᱚᱠᱚᱭ ᱪᱚ ᱵᱤᱴᱤ ᱴᱷᱮᱱ ᱫᱚᱠᱚ ᱵᱷᱤᱲᱟᱹᱣ ᱧᱚᱜ ᱟᱠᱟᱱᱟ, ᱚᱱᱟ ᱨᱮᱱᱟᱜ ᱞᱚᱠᱠᱷᱚᱱ ᱜᱮ ᱫᱮᱠᱷᱟᱣᱮᱫᱼᱟᱭ ᱱᱚᱣᱟ ᱫᱚ᱾ ᱵᱷᱤᱲᱟᱹᱣ ᱚᱠᱚᱭ ᱵᱷᱤᱲᱟᱹᱣ ᱮᱱᱟ? ᱚᱠᱚᱭ ᱢᱟᱲᱟᱝ ᱠᱷᱚᱱᱤᱧ ᱢᱟᱱᱟᱭᱮᱫ ᱢᱮ ᱛᱟᱦᱮᱸᱫ, ᱚᱠᱚᱭ ᱵᱷᱤᱲᱟᱹᱣ ᱮᱱᱟ? ᱚᱱᱟ ᱵᱤᱱ ᱟᱢ ᱚᱱᱠᱟ ᱫᱚ ᱵᱟᱝᱟ, ᱞᱚᱜᱚᱱ ᱯᱷᱳᱱᱟᱭ ᱢᱮ ᱞᱚᱜᱚᱱ᱾ ᱚᱠᱚᱭ ᱵᱷᱤᱲᱟᱹᱣ ᱠᱟᱱᱟ, ᱞᱚᱜᱚᱱ ᱯᱷᱳᱱᱟᱭ᱾ ᱚᱠᱚᱭ ᱦᱚᱲ ᱠᱟᱱᱟ? ᱢᱟ ᱯᱷᱳᱱᱟᱭ ᱢᱮ ᱢᱟ᱾ ᱚᱠᱚᱭ ᱯᱷᱳᱱᱟᱭᱟ? ᱚᱠᱚᱭ ᱯᱷᱳᱱᱟᱭ? ᱚᱠᱚᱭ ᱯᱷᱳᱱᱟᱭᱟ? ᱭᱟ, ᱛᱤᱱᱟᱹᱜ ᱦᱚᱲ ᱠᱚ? ᱩᱱᱠᱤᱱ ᱢᱟ ᱵᱟᱨ ᱦᱚᱲ ᱠᱤᱱ ᱢᱮᱥᱟ ᱵᱟᱨ ᱦᱚᱲ ᱠᱤᱱ ᱢᱮᱥᱟ ᱟᱠᱟᱱᱟ᱾ ᱪᱟᱵᱟ ᱠᱮᱜᱼᱟᱢ ᱵᱤᱴᱤ᱾ ᱤᱧ ᱫᱚ ᱦᱟᱯᱮ, ᱦᱟᱯᱮ, ᱟᱞᱚᱢ ᱫᱟᱞᱤᱧᱟ᱾ ᱤᱧ ᱫᱟᱞ ᱠᱟᱛᱮ ᱫᱚ ᱪᱮᱫ ᱮᱢ ᱪᱤᱠᱟᱹ ᱫᱟᱲᱮᱭᱟᱜᱼᱟ? ᱟᱢ ᱢᱟᱱᱟ ᱢᱮ ᱛᱟᱦᱮᱸᱫ ᱯᱮ ᱠᱷᱟᱥ ᱜᱮ ᱯᱮᱲᱟ ᱦᱤᱨᱤᱢ ᱪᱟᱞᱟᱣ ᱦᱚᱪᱚ, ᱟᱫᱚ ᱚᱱᱟ ᱠᱷᱟᱹᱛᱤᱨ ᱵᱟᱝ, ᱦᱮᱸ? ᱟᱫᱚ ᱦᱟᱨᱟ ᱛᱚᱨᱟ ᱠᱩᱲᱤ ᱜᱤᱫᱽᱨᱟᱹ ᱵᱟᱢ ᱪᱟᱞᱟᱣ ᱦᱚᱪᱚᱣᱟᱭ ᱛᱮ, ᱟᱫᱚ ᱦᱟᱯᱮ, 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 ᱵᱟᱝᱟ᱾ ᱡᱟᱢᱟᱭ ᱛᱮᱢ ᱚᱵᱷᱟᱵᱚᱜ ᱠᱟᱱᱟ᱾ ᱢᱟ ᱯᱷᱳᱱ ᱟᱠᱚ ᱢᱮ, ᱫᱩ ᱯᱷᱳᱱ ᱠᱚ ᱟᱹᱜᱩᱭ ᱛᱟᱢ, ᱫᱩ ᱯᱷᱳᱱ ᱟᱠᱚ ᱢᱮ᱾ ᱞᱚᱜᱚᱱ, ᱞᱚᱜᱚᱱ ᱯᱷᱳᱱ᱾ ᱚᱠᱚᱭ ᱠᱟᱱᱟ ᱠᱤᱱ ᱵᱟᱲᱟᱭᱚᱜᱼᱟ ᱱᱚᱰᱮ ᱦᱮᱡ ᱠᱚᱨᱮ᱾ ᱞᱚᱜᱚᱱ ᱯᱷᱳᱱ ᱟᱭ ᱢᱮ᱾ ᱪᱟᱞᱟᱜ ᱢᱮ, ᱫᱩ ᱯᱷᱳᱱ ᱟᱹᱜᱩᱭ ᱛᱟᱢ᱾ ᱫᱟᱞ ᱵᱩᱨᱩᱢ ᱫᱚᱭ ᱢᱮᱱᱟ᱾ ᱱᱩᱭ ᱢᱟᱹᱜᱤᱨᱟ ᱢᱟᱥᱮ᱾ ᱞᱚᱜᱚᱱ ᱦᱤᱡᱩᱜ ᱢᱮ᱾ ᱤᱧ ᱫᱩᱧ ᱵᱟᱲᱟᱭᱟ ᱫᱟᱬᱟᱱ ᱜᱮ ᱪᱟᱞᱟᱜ ᱠᱟᱱᱟ, ᱟᱫᱚ ᱚᱠᱚᱭᱮ ᱵᱟᱲᱟᱭᱟ ᱱᱚᱝᱠᱟ ᱫᱚ ᱠᱟᱹᱭᱮ ᱦᱚᱵᱚᱨ ᱟᱹᱜᱩ ᱟᱞᱟᱝᱟ ᱢᱮᱱᱛᱮ ᱫᱚ᱾ Oh no! ᱵᱟᱝᱟ, ᱵᱟᱹᱧ ᱵᱚᱞᱚ ᱩᱛᱟᱹᱨᱚᱜᱼᱟ, ᱱᱚᱛᱮ ᱠᱷᱚᱱᱤᱧ ᱦᱚᱦᱚᱭᱟ᱾ ᱟᱢ ᱫᱚ ᱚᱠᱟ? ᱭᱟ, ᱤᱧ ᱢᱮᱱᱟ ᱤᱧ ᱜᱮ ᱯᱟᱸᱡᱟ ᱠᱤᱫᱤᱧᱟ ᱪᱚ᱾ ᱭᱟ, ᱤᱧᱤᱧ ᱞᱟᱹᱭᱫᱟ ᱤᱧ ᱜᱮ ᱯᱟᱸᱡᱟ ᱠᱤᱫᱤᱧᱟ᱾ ᱟᱢ ᱱᱚᱛᱮᱢ ᱵᱚᱞᱚ ᱦᱮᱡ ᱩᱛᱟᱹᱨ᱾ ᱭᱟ, ᱱᱚᱛᱮ ᱜᱮ ᱦᱟᱸᱜ ᱵᱚᱞᱚ ᱦᱮᱡ ᱩᱛᱟᱹᱨ᱾ ᱤᱧ ᱫᱩᱧ ᱞᱟᱹᱭᱮᱫᱼᱟ ᱦᱟᱸᱜ, ᱚᱱᱟ ᱫᱩᱣᱟᱹᱨ ᱴᱷᱮᱡ ᱠᱷᱚᱱ ᱟᱢ ᱯᱟᱞᱮ ᱦᱟᱸᱜ ᱟᱢᱨᱮᱱ ᱰᱟᱹᱝᱨᱤ ᱠᱚ ᱟᱱᱟ ᱠᱟᱱᱟ, ᱦᱟᱱᱛᱮ ᱦᱟᱸᱜ ᱮᱢ ᱯᱟᱨᱚᱢᱚᱜᱼᱟ᱾ ᱦᱮᱸ? ᱭᱟ, ᱵᱟᱝᱟ, ᱟᱫᱚᱧ ᱢᱮᱱᱟ, ᱟᱢᱤᱧ ᱯᱟᱸᱡᱟ ᱪᱮᱫ ᱫᱚᱨᱠᱟᱨ, ᱚᱠᱚᱭ ᱠᱚᱠᱚ ᱦᱚᱦᱚ ᱠᱟᱜ ᱢᱮᱭᱟ? ᱭᱟ, ᱫᱚᱨᱠᱟᱨ᱾ ᱚ, ᱴᱷᱤᱠ ᱜᱮᱭᱟ, ᱴᱷᱤᱠ ᱜᱮᱭᱟ᱾ ᱟᱢ ᱛᱤᱨᱮ ᱦᱟᱸᱜ ᱪᱮᱫ ᱠᱚ ᱠᱟᱹᱢᱤ ᱛᱟᱢ, ᱤᱧᱟᱹᱜ ᱠᱟᱹᱢᱤ ᱢᱟᱲᱟᱝ ᱤᱧ ᱪᱷᱤᱸᱰᱟᱹᱣ ᱞᱮᱜᱮ᱾ ᱮ, ᱰᱷᱚᱞᱚ! ᱰᱷᱚᱞᱚ, ᱚᱠᱟᱭᱮᱱᱟ? ᱦᱤᱡᱩᱜ ᱢᱮ, ᱫᱮᱞᱟᱝ ᱪᱷᱤᱸᱰᱟᱹᱣ ᱜᱚᱫ ᱠᱟᱜ ᱜᱮ ᱞᱚᱜᱚᱱ ᱧᱚᱜ᱾ ᱪᱮᱫ ᱟᱹᱰᱤ ᱟᱨᱡᱮᱱᱴ ᱮᱢ ᱦᱚᱦᱚᱣᱟᱫᱤᱧᱟ, ᱤᱧ ᱦᱚᱸ ᱠᱟᱹᱴᱤᱡ ᱪᱟᱞᱟᱜ᱾ ᱰᱷᱚᱞᱚ! ᱰᱷᱚᱞᱚ, ᱰᱷᱚᱞᱚ, ᱫᱮ, ᱫᱮ, ᱩᱰᱩᱠᱚᱜ ᱢᱮ᱾ ᱩᱰᱩᱠᱚᱜ ᱢᱮ, ᱩᱰᱩᱠᱚᱜ ᱢᱮ᱾ ᱮ ᱰᱷᱚᱞᱚ᱾ ᱭᱟ, ᱭᱟ, ᱟᱢ ᱦᱚᱸ ᱩᱱᱤ ᱜᱮ ᱦᱚᱦᱚ ᱠᱟᱜ ᱢᱮ᱾ ᱫᱮ, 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 ᱦᱤᱡᱩᱜ ᱢᱮ᱾ ᱦᱮᱸ? ᱟᱢ ᱦᱚᱸ ᱩᱱᱤ ᱜᱮ᱾ ᱟᱢ, ᱤᱧ ᱦᱚᱸ ᱩᱱᱤ ᱜᱮ ᱢᱟᱱᱮ? ᱭᱟ, ᱤᱧ ᱜᱮ ᱦᱚᱦᱚ ᱠᱟᱣᱫᱤᱧᱟ, ᱟᱢ ᱫᱚ ᱪᱮᱫ? ᱭᱟ, ᱦᱳᱭ, ᱭᱟ, ᱤᱧ ᱦᱚᱸ ᱱᱩᱭ ᱜᱮ ᱦᱚᱦᱚᱣᱟᱫᱤᱧ ᱛᱟᱦᱮᱸᱫ ᱵᱟᱲᱟᱭ᱾ ᱮ, ᱰᱷᱚᱞᱚ ᱜᱮ ᱟᱢᱮ ᱦᱚᱦᱚ ᱠᱟᱜ? ᱭᱟ, ᱦᱳᱭ, ᱚᱱᱟ ᱜᱮᱧ ᱠᱩᱞᱤᱭᱮᱫ ᱢᱮ ᱵᱟᱲᱟᱭ᱾ ᱮ ᱰᱷᱚᱞᱚ, ᱟᱢ ᱢᱟ ᱤᱧᱮᱢ ᱦᱚᱦᱚᱣᱟᱫᱤᱧᱟ, ᱦᱮᱸ? ᱵᱟᱱᱟ ᱦᱚᱲᱤᱧ ᱦᱚᱦᱚ ᱠᱟᱜ᱾ ᱭᱟ, ᱚᱱᱟ ᱠᱷᱟᱹᱛᱤᱨ ᱯᱳᱭᱞᱳ ᱰᱷᱚᱞᱚᱢ ᱞᱟᱹᱭ ᱠᱮᱫ ᱫᱚ᱾ ᱦᱮᱸ᱾ ᱟᱫᱚᱧ ᱞᱟᱹᱭ ᱜᱮᱭᱟ, ᱱᱩᱭ ᱢᱚᱱᱮ ᱪᱮᱫ ᱠᱚᱭ ᱦᱚᱦᱚ ᱠᱟᱜ ᱵᱟᱱᱟ ᱦᱚᱲ, ᱮ ᱰᱷᱚᱞᱚ, ᱚᱱᱠᱟ ᱠᱟᱛᱷᱟ ᱫᱚ ᱵᱟᱹᱧ ᱠᱩᱥᱤᱭᱟᱜ ᱠᱟᱱᱟ᱾ ᱮ, ᱟᱢ ᱫᱩᱲᱩᱵ ᱦᱟᱛᱟᱲ ᱢᱮ᱾ ᱟᱹᱞᱤᱧ ᱞᱤᱧ ᱦᱤᱡᱩᱜ ᱠᱟᱱᱟ᱾ ᱟᱹᱞᱤᱧ ᱞᱤᱧ ᱦᱤᱡᱩᱜ ᱠᱟᱱᱟ᱾ ᱭᱟ, ᱭᱟ, ᱟᱸᱡᱚᱢ ᱢᱮ᱾ ᱭᱟ, ᱵᱟᱝ, ᱟᱹᱞᱤᱧ ᱱᱚᱣᱟ ᱪᱟᱵᱟ ᱫᱚᱨᱠᱟᱨ, ᱪᱮᱫ ᱫᱚ ᱚᱠᱚᱭ ᱧᱚᱜ ᱟᱭ? ᱟᱹᱞᱤᱧ ᱢᱟᱲᱟᱝ ᱞᱤᱧ ᱨᱚᱯᱚᱲ ᱞᱮᱱ ᱜᱮ, ᱟᱢ ᱫᱩᱲᱩᱵ ᱦᱟᱛᱟᱲ᱾ ᱦᱮᱸ? ᱟᱹᱞᱤᱧ ᱞᱤᱧ ᱨᱚᱯᱚᱲ ᱦᱮᱡ ᱞᱮᱱ ᱜᱮ᱾ ᱵᱟᱝ, ᱟᱹᱞᱤᱧ ᱦᱚᱸ᱾ ᱦᱳᱭ, ᱟᱢ ᱫᱚ ᱫᱩᱲᱩᱵ ᱦᱟᱛᱟᱲ ᱢᱮ, ᱟᱹᱞᱤᱧ ᱢᱟᱲᱟᱝ ᱞᱤᱧ ᱨᱚᱯᱚᱲ ᱞᱮᱱ ᱜᱮ᱾ ᱤᱧ ᱴᱷᱮᱱ ᱢᱟᱲᱟᱝ ᱯᱷᱳᱱ ᱠᱮᱜᱼᱟ ᱥᱮ ᱟᱡ ᱴᱷᱮᱱ ᱢᱟᱲᱟᱝ ᱯᱷᱳᱱ? ᱟᱡ ᱴᱷᱮᱱ ᱢᱟᱲᱟᱝ ᱜᱮ᱾ ᱚ ᱦᱚᱸ᱾ ᱟᱨ ᱱᱚᱰᱮ ᱜᱮ ᱨᱚᱯᱚᱲ ᱵᱤᱱ᱾ ᱱᱚᱰᱮ ᱫᱚ ᱵᱟᱝᱟ, ᱟᱸᱡᱚᱢ ᱞᱤᱧ ᱟᱢ᱾ ᱦᱮᱸ, ᱟᱸᱡᱚᱢ ᱞᱤᱧ ᱟᱢ, ᱠᱩᱰᱟᱹᱢ ᱥᱮᱫ ᱠᱷᱚᱡ ᱞᱤᱧ ᱟᱹᱞᱤᱧᱟᱜ ᱫᱚ ᱯᱟᱨᱥᱚᱱᱟᱞ ᱨᱚᱯᱚᱲ ᱢᱮᱱᱟᱜᱼᱟ, ᱦᱟᱱᱛᱮ ᱨᱮᱞᱤᱧ ᱨᱚᱯᱚᱲᱟ ᱟᱹᱞᱤᱧ ᱫᱚ᱾ ᱭᱟ, ᱟᱞᱟᱝ ᱢᱟ ᱯᱟᱨᱥᱚᱱᱟᱞ ᱜᱮᱢ ᱞᱟᱹᱭ ᱟᱹᱫᱤᱧ ᱛᱟᱦᱮᱸᱫ᱾ ᱦᱳᱭ, ᱟᱞᱟᱝ ᱫᱚ ᱦᱟᱱᱛᱮ ᱨᱮᱞᱟᱝ ᱨᱚᱯᱚᱲᱟ᱾ ᱛᱤᱨᱮ ᱵᱟᱝᱟ? ᱟᱹᱞᱤᱧᱟᱜ ᱢᱟᱲᱟᱝ ᱪᱷᱤᱸᱰᱟᱹᱣ ᱞᱮᱱ ᱜᱮ᱾ ᱭᱟ, ᱱᱚᱰᱮ ᱜᱮ ᱡᱚᱛᱚ ᱢᱤᱫ ᱛᱮᱜᱮ ᱵᱚᱱ ᱪᱷᱤᱸᱰᱟᱹᱣᱟ, ᱵᱩᱡᱷᱟᱹᱣ? ᱦᱮᱸ? ᱦᱳᱭ, ᱪᱮᱫ ᱮᱢ ᱦᱚᱦᱚ ᱠᱮᱫ? ᱢᱟ ᱞᱟᱹᱭ ᱢᱮ, ᱢᱟ᱾ ᱫᱮ, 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 ᱫᱩᱲᱩᱵ ᱢᱮ ᱫᱮᱥᱮ, ᱟᱹᱞᱤᱧ ᱢᱤᱫ ᱞᱤᱧ ᱟᱸᱡᱚᱢᱟ, ᱪᱮᱫ ᱞᱟᱹᱭ ᱢᱮ? ᱪᱟᱞᱟᱜ ᱟᱵᱚᱱ᱾ ᱞᱟᱹᱭ ᱢᱮ᱾ ᱦᱮᱸ᱾ ᱪᱮᱫ ᱮᱢ ᱦᱚᱦᱚ ᱠᱮᱜᱼᱟ, ᱪᱮᱫ ᱠᱷᱟᱹᱛᱤᱨ? ᱤᱧ ᱦᱚᱸ ᱥᱟᱦᱟᱱᱤᱧ ᱯᱟᱲᱟᱜᱟ ᱢᱮᱱᱛᱮ, ᱵᱩᱡᱷᱟᱹᱣ? ᱦᱮᱸ᱾ ᱞᱚᱜᱚᱱᱮᱢ ᱦᱤᱡᱩᱜᱼᱟ, ᱠᱚᱲᱟ᱾ ᱨᱟᱹᱜᱤ ᱜᱮᱢ ᱵᱩᱡᱷᱟᱹᱣᱟ᱾ ᱪᱮᱫ ᱞᱟᱹᱭ ᱢᱮ ᱞᱚᱜᱚᱱ᱾ ᱞᱟᱹᱭ ᱢᱮ᱾ ᱠᱟᱹᱢᱤ ᱦᱚᱸ ᱪᱮᱫ ᱵᱟᱢ ᱟᱫᱚᱧ ᱦᱚᱦᱚ ᱠᱟᱜᱼᱟ? ᱦᱮᱸ᱾ ᱟᱨ ᱟᱹᱵᱤᱱ ᱵᱟᱱᱟ ᱦᱚᱲ? ᱦᱮᱸ᱾ ᱤᱧ ᱵᱤᱱ ᱫᱩᱞᱟᱹᱲ ᱟᱠᱟᱫᱤᱧᱟ? ᱵᱟᱱᱟ ᱦᱚᱲ? ᱦᱮᱸ? ᱵᱟᱱᱟ ᱦᱚᱲ ᱫᱚ ᱭᱟ, ᱟᱞᱟᱝ ᱞᱟᱝ ᱫᱩᱞᱟᱹᱲ᱾ ᱦᱮᱸ? ᱵᱟᱱᱟ ᱦᱚᱲ ᱫᱚ ᱪᱤᱠᱟᱹ? ᱚᱱᱠᱟ ᱢᱟ ᱵᱟᱝ ᱟᱫᱚ᱾ ᱦᱮᱸ? ᱟᱹᱰᱤ ᱯᱷᱟᱞᱛᱩ ᱠᱟᱛᱷᱟᱭ ᱞᱟᱹᱭ᱾ ᱯᱷᱟᱞᱛᱩ ᱠᱟᱛᱷᱟ᱾ ᱦᱮᱸ ᱥᱮ, ᱟᱫᱚ ᱪᱤᱠᱟᱹᱭᱮᱱᱟ? ᱚᱱᱟᱜᱮ ᱤᱧ ᱵᱟᱵᱟᱭ ᱵᱟᱰᱟᱭ ᱠᱮᱭᱟ᱾ ᱟᱢ, ᱟᱯᱮ ᱢᱟ ᱫᱩᱲᱩᱵ ᱦᱟᱛᱟᱲ ᱵᱤᱱ, ᱦᱳᱭ᱾ ᱦᱮᱸ? ᱫᱩᱲᱩᱵ ᱦᱟᱛᱟᱲ ᱵᱤᱱ, ᱤᱧᱤᱧ ᱦᱮᱡ ᱞᱮᱱ ᱜᱮ ᱠᱟᱹᱴᱤᱡ᱾ ᱵᱟᱝᱟ, ᱚᱱᱠᱟ ᱫᱚ ᱟᱢ ᱦᱤᱡᱩᱜ ᱢᱮ᱾ ᱦᱮᱸ? ᱪᱮᱫ? ᱵᱟᱝᱟ, ᱦᱟᱱᱛᱮ ᱠᱟᱹᱢᱤ ᱦᱮᱱᱟᱜᱼᱟ᱾ ᱮ, ᱰᱚᱞᱚ, ᱚᱱᱮ ᱜᱮᱞᱟᱝ ᱨᱚᱯᱚᱲ ᱞᱮᱱ ᱫᱚ᱾ ᱟᱢ ᱵᱟᱵᱟᱭ ᱵᱟᱰᱟᱭ ᱠᱮᱭᱟ? ᱦᱳᱭ, ᱵᱟᱰᱟᱭ ᱠᱮᱫᱟᱹᱧ ᱵᱟᱵᱟ᱾ ᱮ, ᱟᱸᱡᱚᱢ ᱢᱮ, ᱚᱱᱮ ᱞᱟᱝ ᱛᱟᱯᱚᱨᱮ ᱫᱚ ᱪᱮᱫ ᱟᱫᱚ? ᱨᱚᱯᱚᱲ ᱞᱮᱱ ᱫᱚ ᱞᱟᱝ, ᱛᱷᱤᱨ ᱦᱟᱛᱟᱲ ᱯᱮ᱾ ᱛᱟᱯᱚᱨᱮ ᱪᱮᱫ ᱪᱤᱠᱟᱹ? ᱛᱟᱯᱚᱨᱮ ᱤᱧ ᱵᱟ ᱫᱟᱞ ᱠᱤᱫᱤᱧᱟ, ᱨᱚᱦᱮᱫ ᱠᱤᱫᱤᱧᱟ᱾ ᱛᱟᱯᱚᱨᱮ? ᱢᱮᱛᱟᱫᱤᱧᱟ ᱩᱱᱠᱤᱱ ᱠᱚᱲᱟ ᱦᱚᱦᱚ ᱟᱹᱠᱤᱱ ᱢᱮ ᱫᱚ᱾ ᱢᱟᱱᱮ, ᱯᱷᱳᱱ ᱠᱟᱛᱮ ᱫᱚ ᱟᱢ ᱵᱟᱵᱟᱭ ᱦᱚᱦᱚ ᱦᱚᱪᱚ ᱠᱟᱜ? ᱦᱳᱭ᱾ ᱮ, ᱨᱚᱯᱚᱲ ᱧᱚᱜᱚᱜ ᱢᱮᱥᱮ ᱠᱟᱹᱴᱤᱡ, ᱠᱟᱹᱴᱤᱡ ᱛᱟᱞᱟᱝ ᱪᱮᱫ ᱠᱚ ᱵᱤᱥᱚᱭ ᱨᱚᱯᱚᱲ ᱧᱚᱜᱚᱜ ᱵᱤᱱ, ᱦᱮᱸ? ᱮ, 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 ᱰᱚᱠᱟ, ᱟᱸᱡᱚᱢ ᱢᱮ᱾ ᱮ, ᱟᱸᱡᱚᱢ ᱢᱮ᱾ ᱮ, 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 ᱵᱩᱰᱷᱤ, ᱦᱤᱡᱩᱜ ᱢᱮ᱾ ᱩᱱᱠᱩ ᱛᱟᱭᱚᱢ ᱛᱮ ᱦᱟᱸᱜ ᱠᱚ ᱦᱤᱡᱩᱜᱼᱟ, ᱢᱟ ᱦᱤᱡᱩᱜ ᱢᱮ ᱞᱚᱜᱚᱱ᱾ ᱦᱳᱭ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱟᱢ ᱚᱸᱰᱮ ᱫᱩᱲᱩᱵ, ᱚᱸᱰᱮ ᱫᱩᱲᱩᱵ᱾ ᱦᱟᱱᱟ ᱫᱩᱣᱟᱹᱨ, ᱦᱟᱱᱟ ᱥᱟᱦᱟ ᱨᱮ ᱫᱩᱲᱩᱵ᱾ ᱪᱮᱫ ᱨᱚᱯᱚᱲ ᱛᱟᱦᱮᱸᱫ ᱛᱮ? ᱦᱳᱭ, ᱟᱢ ᱱᱚᱰᱮ ᱪᱮᱫ ᱮᱢ ᱪᱤᱠᱟᱹ? ᱱᱚᱰᱮ ᱦᱤᱡᱩᱜ ᱢᱮ, ᱱᱚᱰᱮ ᱦᱤᱡᱩᱜ ᱢᱮ᱾ ᱦᱚᱸ᱾ ᱦᱩᱲᱩ ᱠᱚᱫᱚ ᱯᱮ ᱫᱟᱞ ᱦᱩᱭ ᱠᱮᱜᱼᱟ ᱥᱮ ᱵᱟᱝ? ᱚᱠᱚᱭᱮᱢ ᱠᱩᱞᱤ ᱠᱟᱱᱟ? ᱦᱮᱸ? ᱚᱠᱚᱭᱮᱢ ᱠᱩᱞᱤ ᱠᱟᱱᱟ? ᱟᱹᱵᱤᱱ ᱜᱮ ᱠᱩᱞᱤ᱾ ᱢᱟᱱᱮ ᱱᱚᱰᱮ ᱪᱮᱫ, ᱦᱩᱲᱩ ᱟᱫᱚᱢ ᱤᱫᱤᱭᱟ, ᱱᱚᱰᱮ ᱦᱩᱲᱩ ᱤᱫᱤ ᱵᱮᱱ ᱦᱮᱡ ᱦᱳᱭ, ᱠᱟᱱᱟ? ᱦᱩᱱᱟᱹᱝ ᱛᱤᱱᱟᱹᱜ 1 ᱠᱩᱭᱤᱱᱴᱟᱞ ᱜᱟᱱ ᱞᱤᱧ ᱫᱚᱨᱠᱟᱨᱟᱜ ᱠᱟᱱ ᱛᱟᱦᱮᱸᱫ᱾ ᱮ, ᱰᱷᱚᱞᱚ, ᱟᱢ ᱱᱚᱛᱮ ᱩᱰᱩᱠᱚᱜ ᱢᱮ᱾ 1 ᱠᱩᱭᱤᱱᱴᱟᱞ ᱜᱟᱱ᱾ ᱦᱟᱱᱛᱮ᱾ ᱵᱩᱨᱟᱹᱧ ᱟᱹᱜᱩ ᱞᱮᱜᱮ, ᱦᱮᱸ? ᱵᱩᱨᱟᱹ᱾ ᱫᱩᱲᱩᱵ ᱢᱮ᱾ ᱛᱟᱦᱞᱮ ᱫᱮᱭᱟ ᱫᱮᱭᱟ ᱛᱮ ᱦᱟᱸᱜ ᱤᱧ ᱯᱟᱦᱟᱨ ᱟᱹᱵᱤᱱᱟ ᱱᱟᱜ᱾ ᱭᱟ, ᱚᱱᱛᱮ ᱫᱚ ᱚᱠᱟᱛᱮᱢ ᱪᱟᱞᱟᱣᱮᱱᱟ? ᱱᱚᱰᱮ ᱦᱤᱡᱩᱜ ᱢᱮ, ᱱᱚᱰᱮ ᱤᱧ ᱥᱩᱨ ᱦᱤᱡᱩᱜ᱾ ᱦᱟᱺᱰᱤ ᱛᱮᱦᱮᱧ ᱫᱚ ᱵᱟᱯᱮ ᱟᱹᱠᱷᱨᱤᱧᱟ? ᱦᱮᱸ? ᱦᱟᱺᱰᱤ? ᱪᱮᱫ ᱨᱮ ᱪᱤᱠᱟ ᱢᱟᱲᱮ? ᱧᱩ ᱧᱚᱜ ᱦᱩᱭ ᱠᱚᱜᱼᱟ᱾ ᱦᱳᱭ, ᱟᱢ ᱱᱟᱜ ᱤᱧ ᱧᱩ ᱦᱚᱪᱚᱭᱮᱫ ᱢᱮᱭᱟ, ᱱᱟᱜ ᱡᱩᱫᱤ ᱢᱤᱫ ᱴᱩᱠᱩᱡ ᱵᱟᱢ ᱧᱩ ᱪᱟᱵᱟ ᱟᱠᱟᱫ᱾ ᱟᱢ ᱚᱱᱛᱮ ᱫᱚ ᱚᱠᱟ ᱛᱮᱢ ᱢᱩᱥᱟᱹᱨ ᱟᱠᱟᱫ? ᱱᱚᱛᱮ ᱥᱟᱢᱱᱟ ᱢᱮ᱾ ᱟᱢ ᱤᱧ ᱚᱠᱚᱭ ᱠᱚᱲᱟ ᱯᱷᱳᱱᱤᱧ ᱞᱟᱹᱭᱟᱫ ᱢᱮ ᱛᱟᱦᱮᱸᱫ ᱫᱚ, ᱱᱩᱠᱤᱱ ᱫᱚ ᱩᱱᱠᱤᱱ ᱜᱮ? ᱦᱳᱭ ᱵᱟᱵᱟ᱾ ᱵᱟᱱᱟ ᱦᱚᱲ ᱜᱮ ᱱᱩᱠᱤᱱ? ᱦᱳᱭ, ᱵᱟᱱᱟ ᱦᱚᱲ ᱜᱮ᱾ ᱱᱩᱭᱟᱜ ᱧᱩᱛᱩᱢ ᱪᱮᱫ? ᱱᱩᱭᱟᱜ ᱧᱩᱛᱩᱢ ᱪᱮᱫ? ᱧᱩᱛᱩᱢ ᱫᱚ ᱡᱟᱦᱟᱸ ᱟᱠᱟᱱ ᱜᱮ, ᱦᱟᱯᱮ, ᱦᱮᱸ᱾ ᱧᱩᱛᱩᱢ ᱫᱚ ᱡᱟᱦᱟᱸ ᱟᱠᱟᱱ ᱢᱤᱫ ᱛᱮ ᱦᱚᱦᱚ ᱠᱟᱜ ᱞᱤᱧᱟ, ᱢᱟᱱᱮ ᱢᱤᱫ ᱛᱮᱜᱮᱞᱤᱧ ᱨᱩᱣᱟᱹᱲᱟ᱾ ᱟᱢ ᱫᱚ ᱫᱩᱲᱩᱵ ᱦᱟᱛᱟᱲᱚᱜ ᱢᱮ, ᱵᱟᱹᱧ ᱵᱟᱹᱜᱤᱭᱟᱢ ᱠᱟᱱᱟ, ᱫᱩᱲᱩᱵ ᱞᱮᱱ, ᱫᱩᱲᱩᱵ ᱞᱮᱱ ᱢᱮ, ᱵᱟᱹᱧ ᱵᱟᱹᱜᱤᱭᱟᱢ ᱠᱟᱱᱟ᱾ ᱢᱟ, ᱠᱟᱛᱷᱟ ᱦᱩᱭᱩᱜ ᱠᱟᱱᱟ, ᱦᱮᱸ᱾ ᱦᱮᱸ᱾ ᱢᱟᱱᱮ ᱱᱚᱰᱮ ᱪᱮᱫ ᱠᱟᱛᱷᱟ ᱦᱟᱸᱜ, ᱚᱱᱟ ᱠᱟᱹᱴᱤᱡ ᱞᱟᱹᱭᱟᱹᱧ ᱯᱮ ᱥᱮ, ᱡᱮ ᱠᱷᱟᱹᱞᱤ ᱱᱟᱜ ᱛᱮ ᱦᱮᱡ ᱟᱨ ᱫᱷᱚᱢᱠᱟᱣ ᱫᱚ ᱵᱟᱭ ᱡᱩᱛᱩᱜ ᱠᱟᱱᱟ᱾ ᱦᱳᱭ᱾ ᱦᱮᱡ ᱟᱨ ᱫᱷᱚᱢᱠᱟᱣ ᱫᱚ ᱵᱟᱝᱟ᱾ ᱟᱢ ᱞᱟᱹᱭ ᱢᱮ, ᱟᱞᱮ ᱵᱤᱴᱤ ᱰᱷᱚᱞᱚ ᱥᱟᱞᱟᱜ ᱛᱤᱥ ᱠᱷᱚᱱᱮᱢ ᱫᱩᱞᱟᱹᱲ ᱠᱟᱜᱼᱟ? ᱟᱢ ᱞᱟᱹᱭ ᱢᱮ, ᱟᱞᱮ ᱵᱤᱴᱤ ᱰᱷᱚᱞᱚ ᱥᱟᱞᱟᱜ ᱛᱤᱥ ᱠᱷᱚᱱᱮᱢ ᱫᱩᱞᱟᱹᱲ ᱠᱟᱜᱼᱟ? ᱦᱮᱸ᱾ ᱚᱱᱟ ᱫᱚ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱚᱱᱟ ᱫᱚ ᱵᱟᱹᱞᱤᱧ ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱟᱨ ᱡᱟᱦᱟᱱᱟᱜ ᱵᱤᱱ ᱞᱟᱹᱭ ᱫᱟᱲᱮᱭᱟᱜᱼᱟ᱾ ᱚᱱᱟ ᱫᱚ ᱵᱟᱝ, ᱱᱚᱰᱮ ᱟᱞᱮ ᱵᱤᱴᱤ ᱫᱚ ᱵᱟᱹᱲᱛᱤ ᱵᱟᱹᱲᱛᱤ ᱩᱞᱟᱹᱭᱮᱫᱼᱟ ᱱᱩᱭ, ᱦᱟᱸᱰᱮᱱ ᱫᱚ ᱵᱟᱝ ᱦᱟᱸᱜ᱾ ᱞᱟᱹᱭ ᱵᱤᱱ ᱚᱠᱚᱭ ᱠᱟᱱᱟ ᱵᱤᱱ, ᱜᱚᱰᱮᱛ ᱞᱟᱹᱭ ᱵᱤᱱ, ᱟᱨ ᱵᱟᱠᱷᱟᱱ ᱱᱤᱛᱚᱜ ᱫᱚ ᱥᱤᱞᱜᱟᱹᱜ ᱛᱤᱧ ᱟᱠᱟ ᱵᱤᱱᱟ᱾ ᱢᱟᱱᱮ, ᱩᱞᱟᱹ ᱠᱮᱜᱼᱟᱭ? ᱟᱫᱚ ᱠᱩᱞᱤᱭᱮᱢ ᱥᱮ ᱪᱮᱫ ᱠᱷᱟᱹᱛᱤᱨ ᱟᱫᱚ ᱛᱮᱦᱮᱧ ᱯᱷᱳᱱ ᱟᱠᱟᱫ? ᱦᱮᱸ? ᱢᱟᱱᱮ, ᱟᱹᱞᱤᱧ ᱵᱟᱝ, ᱟᱹᱞᱤᱧ ᱚᱱᱠᱟ ᱪᱤᱱᱦᱟᱹᱯ ᱢᱟᱛᱚ ᱵᱟᱹᱱᱩᱜ᱾ ᱚᱦᱚᱸ, ᱟᱫᱚ ᱚᱠᱚᱭ ᱟᱫᱚ ᱪᱮᱫ ᱞᱮᱠᱟ ᱛᱮᱦᱮᱧ ᱫᱚ ᱯᱷᱳᱱᱟᱜ ᱢᱮ ᱟᱫᱚ? ᱢᱟᱱᱮ, ᱚᱱᱟ ᱵᱟᱹᱧ ᱵᱷᱟᱹᱵᱤ ᱫᱟᱲᱮᱭᱟᱜ ᱠᱟᱱᱟ᱾ ᱯᱷᱳᱱ ᱱᱚᱢᱵᱚᱨ ᱛᱚ ᱢᱮᱱᱟᱜᱼᱟ᱾ ᱦᱮᱸ? ᱯᱷᱳᱱ ᱱᱚᱢᱵᱚᱨ ᱛᱮᱜᱮ ᱦᱟᱸᱜ ᱡᱮ ᱡᱟᱦᱟᱱᱟᱜ ᱦᱩᱭ ᱜᱚᱫᱚᱜᱼᱟ, ᱦᱳᱭ᱾ ᱚᱱᱠᱟ ᱢᱟ ᱠᱟᱛᱷᱟ᱾ ᱵᱚᱨᱚᱝ ᱱᱩᱭᱟᱜ ᱱᱚᱰᱮ ᱢᱤᱫ ᱜᱟᱱᱰᱟ ᱯᱷᱚᱨ ᱟᱢᱟᱜ ᱨᱮᱜᱮ ᱦᱮᱱᱟᱜ ᱥᱮ ᱢᱩᱪᱟᱹᱫ ᱨᱮ? ᱱᱩᱭ ᱢᱤᱫ ᱜᱟᱱᱰᱟ ᱯᱷᱚᱨ ᱢᱩᱪᱟᱹᱫ ᱨᱮ ᱫᱚᱦᱚ ᱠᱟᱛᱮᱫ ᱦᱚᱸ ᱱᱩᱭ ᱴᱷᱮᱱ ᱱᱚᱝᱠᱟ ᱢᱟᱱᱮ ᱯᱷᱳᱱ ᱦᱤᱡᱩᱜ ᱠᱟᱱᱟ ᱡᱮ ᱱᱩᱭ ᱥᱩᱢᱩᱝᱟᱜ ᱫᱚ ᱵᱟᱝ, ᱟᱨᱚ ᱮᱴᱟᱜ ᱠᱚᱣᱟᱜ ᱦᱚᱸ ᱦᱤᱡᱩᱜ ᱠᱟᱱᱟ᱾ ᱮᱱᱛᱮ ᱨᱮᱦᱚᱸ ᱱᱩᱭ ᱴᱷᱤᱠ ᱜᱮ᱾ ᱟᱨ ᱮᱴᱟᱜ ᱠᱚᱣᱟᱜ ᱫᱚ ᱵᱟᱝ, ᱟᱹᱵᱤᱱ ᱞᱟᱹᱭ ᱵᱤᱱ, ᱟᱹᱵᱤᱱ ᱵᱤᱴᱤ ᱱᱚᱰᱮ ᱞᱟᱹᱭ ᱠᱤᱱ ᱢᱮ ᱥᱮ ᱚᱠᱚᱭ ᱵᱟᱱᱟ ᱦᱚᱲᱤᱧ ᱛᱚᱞ ᱠᱤᱱᱟ᱾ ᱥᱟᱹᱨᱤ ᱠᱟᱛᱷᱟ ᱞᱤᱧ ᱞᱟᱹᱭᱮᱜᱼᱟ, ᱢᱟᱱᱮ ᱤᱧ ᱫᱚ ᱱᱩᱭᱟᱜ ᱫᱚ ᱵᱟᱹᱧ ᱞᱟᱹᱭ ᱫᱟᱲᱮᱭᱟᱜ ᱠᱟᱱᱟ᱾ ᱤᱧ ᱫᱚ ᱥᱟᱹᱨᱤ, ᱤᱧ ᱫᱚ ᱪᱮᱫ ᱦᱚᱸ ᱵᱟᱹᱧ ᱵᱟᱲᱟᱭᱟ᱾ ᱪᱮᱫ ᱦᱚᱸ ᱵᱟᱝ, ᱪᱮᱫ ᱦᱚᱸ ᱵᱟᱝ᱾ ᱱᱤᱛᱚᱜ ᱱᱟᱜ ᱜᱚᱴᱟ ᱟᱞᱮ ᱟᱹᱛᱩ ᱦᱚᱲᱤᱧ ᱞᱟᱹᱭ ᱠᱟᱜ ᱠᱚᱣᱟ ᱠᱚ ᱦᱤᱡᱩᱜ ᱠᱟᱱᱟ᱾ ᱦᱮᱸ᱾ ᱩᱱᱠᱩ ᱟᱹᱛᱩ ᱦᱚᱲ ᱠᱚᱠᱚ ᱦᱮᱡ ᱞᱮᱱᱠᱷᱟᱱ ᱟᱪᱪᱷᱟ᱾ ᱯᱩᱞᱤᱥ ᱴᱷᱮᱱ ᱞᱮ ᱯᱷᱳᱱᱟ, ᱦᱮᱸ᱾ ᱯᱩᱞᱤᱥ ᱠᱚ ᱦᱤᱡᱩᱜᱼᱟ, ᱦᱮᱸ᱾ ᱨᱚᱯᱚᱲ ᱦᱩᱭᱩᱜᱼᱟ᱾ ᱦᱮᱸ᱾ ᱡᱩᱫᱤ ᱚᱠᱚᱭᱟᱜ ᱵᱷᱩᱞ ᱢᱮᱱᱟᱜ, ᱫᱩᱥᱤ ᱢᱮᱱᱟᱜ, ᱦᱮᱸ᱾ ᱥᱤᱫᱷᱟᱹ ᱯᱟᱹᱥᱤ ᱠᱷᱩᱸᱴ ᱨᱮ ᱰᱷᱮᱣᱮᱝ ᱰᱷᱮᱣᱮᱝ ᱠᱚ ᱟᱠᱟ ᱵᱟᱝᱟ, ᱵᱟᱝᱟ, ᱤᱧ ᱫᱚ ᱢᱤᱫ ᱡᱮᱠᱷᱟ ᱜᱮ, ᱢᱤᱫ ᱡᱮᱠᱷᱟ᱾ ᱦᱮᱸ? ᱢᱤᱫ ᱡᱮᱠᱷᱟ ᱜᱮ᱾ ᱢᱤᱫ ᱡᱮᱠᱷᱟ? ᱦᱮᱸ᱾ ᱚᱱᱟ ᱢᱤᱫ ᱡᱮᱠᱷᱟ ᱜᱮ ᱥᱮ ᱵᱟᱝ? ᱢᱤᱫ ᱡᱮᱠᱷᱟ ᱜᱮ ᱥᱮ ᱵᱟᱝ? ᱦᱮᱸ? ᱢᱤᱫ ᱫᱷᱟᱣᱟᱜ ᱜᱮᱭᱟ᱾ ᱟᱵᱚ ᱚᱱᱟ ᱜᱮᱢ ᱵᱷᱩᱞ ᱠᱮᱜᱼᱟ ᱭᱟ᱾ ᱭᱟ, ᱢᱤᱫ ᱡᱮᱠᱷᱟ ᱜᱮ᱾ ᱦᱳᱭ, ᱢᱤᱫ ᱡᱮᱠᱷᱟ ᱜᱮ᱾ ᱟᱫᱚ ᱵᱟᱯᱮ ᱫᱚ, ᱦᱮᱸ? ᱦᱮᱸ? ᱟᱢ ᱜᱮ ᱜᱩᱲᱤ ᱢᱟᱱᱮ ᱱᱚᱣᱟ ᱠᱟᱹᱢᱤᱴᱟ ᱱᱚᱝᱠᱟᱱᱟ, ᱵᱩᱡᱷᱟᱹᱣ? ᱦᱮᱸ᱾ ᱢᱤᱫ ᱫᱷᱟᱣ ᱦᱚᱸ ᱱᱚᱝᱠᱟ, ᱢᱟᱱᱮ, ᱵᱤᱥ ᱞᱮᱠᱟᱱ ᱡᱤᱱᱤᱥ ᱠᱟᱱᱟ, ᱵᱩᱡᱷᱟᱹᱣ? ᱟᱹᱰᱤ ᱥᱟᱹᱨᱤ ᱜᱮᱭᱟ, ᱰᱚᱠᱟᱧ ᱞᱟᱹᱭᱟᱢ ᱠᱟᱱᱟ, ᱢᱤᱫ ᱡᱮᱠᱷᱟ᱾ ᱟᱢ ᱱᱟᱥᱮᱱᱟᱜ ᱚᱠᱚᱭ ᱦᱚᱲ ᱦᱚᱸ ᱵᱟᱹᱱᱩᱜ ᱠᱷᱟᱱ ᱢᱤᱫ ᱡᱮᱠᱷᱟ ᱨᱮᱜᱮ ᱵᱟᱲᱟᱭ᱾ ᱵᱟᱲᱟᱭ? ᱟᱨᱦᱚᱸ ᱛᱤᱱᱟᱹᱜ ᱪᱮᱦᱨᱟ ᱠᱟᱛᱮ ᱤᱧ ᱫᱚ ᱢᱤᱫ ᱡᱮᱠᱷᱟ ᱜᱮ ᱧᱟᱢ, ᱧᱟᱢ᱾ ᱜᱚᱴᱟ ᱠᱷᱚᱱᱟᱜ ᱫᱟᱞ ᱵᱷᱩᱲᱟᱹᱣ ᱠᱮᱫᱟ᱾ ᱪᱮᱫ ᱧᱩᱛᱩᱢ ᱦᱤᱲᱤᱧ ᱠᱮᱫ? ᱟᱸᱡᱚᱢ ᱢᱮ, ᱟᱞᱚᱢ, ᱟᱞᱚᱢ ᱦᱚᱨᱚᱵᱚᱨᱚᱜᱼᱟ, ᱵᱩᱡᱷᱟᱹᱣ? ᱱᱚᱜᱼᱚᱭ ᱡᱮᱢ ᱯᱟᱹᱛᱭᱟᱹᱣᱮᱱ ᱫᱚ ᱢᱤᱫ ᱫᱷᱟᱣ, ᱯᱩᱞᱤᱥ ᱠᱚ ᱦᱤᱡᱩᱜ ᱨᱮᱦᱚᱸ ᱱᱤᱭᱟᱹ ᱠᱟᱛᱷᱟ ᱜᱮ᱾ ᱦᱳᱭ, ᱢᱤᱫ ᱡᱮᱠᱷᱟ ᱜᱮ᱾ ᱢᱤᱫ ᱫᱷᱟᱣ ᱜᱮ, ᱢᱤᱫ ᱡᱮᱠᱷᱟ ᱜᱤᱧ ᱞᱟᱹᱭ᱾ ᱢᱤᱫ ᱫᱷᱟᱣ ᱜᱮ᱾ ᱰᱷᱚᱞᱚ, ᱢᱤᱫ ᱡᱮᱠᱷᱟ ᱜᱮ ᱥᱮ? ᱦᱮᱸ, ᱤᱱᱟᱹ ᱜᱮ ᱞᱟᱹᱭ ᱢᱮ, ᱯᱩᱞᱤᱥ ᱠᱚ, ᱢᱟᱹᱡᱷᱤ ᱦᱟᱲᱟᱢ ᱠᱚ, ᱟᱹᱛᱩ ᱦᱚᱲ ᱠᱚ ᱦᱤᱡᱩᱜ ᱨᱮᱦᱚᱸ, ᱦᱮᱸ? ᱤᱧ ᱫᱚ ᱤᱱᱟᱹ ᱜᱮ, ᱢᱤᱫ ᱡᱮᱠᱷᱟ ᱢᱟᱱᱮ ᱢᱤᱫ ᱡᱮᱠᱷᱟ᱾ ᱟᱸᱡᱚᱢ ᱠᱮᱜᱼᱟ ᱵᱤᱱ? ᱢᱤᱫ ᱫᱷᱟᱣ᱾ ᱤᱧ ᱞᱟᱹᱭᱟᱹᱧ ᱢᱤᱫ ᱡᱮᱠᱷᱟ᱾ ᱟᱸᱡᱚᱢ ᱠᱮᱜᱼᱟ ᱵᱤᱱ? ᱦᱳᱭ, ᱦᱳᱭ᱾ ᱦᱳᱭ᱾ ᱟᱫᱚ ᱠᱷᱟᱹᱞᱤ ᱱᱟᱜ ᱛᱮ ᱤᱧ ᱥᱟᱞᱟᱜ ᱟᱨᱚ ᱡᱩᱠᱛᱤ ᱠᱟᱛᱮ ᱪᱮᱫ ᱞᱟᱵᱷ? ᱦᱮᱸ? ᱴᱷᱤᱠ ᱜᱮᱭᱟ, ᱤᱧ ᱪᱟᱞᱟᱜ ᱠᱟᱱᱟ᱾ ᱚ, ᱚᱱᱮ ᱚᱱᱠᱟ ᱤᱧ ᱢᱟ ᱢᱤᱫ ᱡᱚᱠᱷᱟ᱾ ᱦᱮᱸ? ᱮ ᱵᱟᱹᱵᱩ, ᱦᱮᱸ? ᱮ ᱵᱟᱹᱵᱩ, ᱚᱠᱟᱛᱮᱢ ᱪᱟᱞᱟᱜ ᱠᱟᱱᱟ? ᱮ ᱵᱟ, ᱩᱱᱤ ᱫᱚ ᱚᱠᱟᱛᱮ ᱪᱟᱞᱟᱣ ᱮᱱᱟ? ᱭᱟ, ᱩᱱᱤ ᱫᱚ ᱵᱟᱝ, ᱩᱱᱤ ᱪᱟᱞᱟᱣ ᱦᱚᱪᱚᱣᱟᱭ ᱢᱮ, ᱱᱟᱹᱭ ᱯᱟᱹᱛᱭᱟᱹᱣ ᱮᱱ ᱫᱚ᱾ ᱚ, ᱱᱩᱭ ᱵᱟ? ᱦᱳᱭ᱾ ᱟᱢ ᱜᱮ ᱥᱟᱹᱜᱩᱲᱤ ᱫᱟᱭ ᱛᱚᱵᱮ᱾ ᱦᱳᱭ᱾ ᱦᱚᱯᱚᱱ ᱨᱟᱡᱟ ᱱᱚᱣᱟ ᱚᱵᱚᱥᱛᱟ ᱨᱮᱫᱚ ᱟᱢ ᱜᱮ ᱫᱟᱹᱭ᱾ ᱵᱟ, ᱩᱱᱠᱩ ᱠᱚ ᱱᱤᱛ ᱮᱱᱟᱢ ᱦᱤᱡᱩᱜ ᱠᱟᱱ ᱫᱚ, ᱦᱤᱡᱩᱜ ᱠᱟᱱᱟ ᱠᱚ ᱛᱚ, ᱟᱫᱚ ᱦᱚᱲ᱾ ᱩᱱᱠᱩ ᱠᱚ ᱦᱟᱱᱛᱮ ᱱᱟᱛᱮ ᱠᱚ ᱪᱟᱞᱟᱣ ᱪᱟᱵᱟ ᱟᱠᱟᱱᱟ᱾ ᱭᱟ, ᱵᱟ, ᱩᱱᱠᱩ ᱠᱚ ᱦᱮᱡ ᱞᱮᱱᱠᱷᱟᱱ ᱯᱩᱞᱤᱥ ᱵᱚ ᱯᱷᱳᱱ ᱟᱠᱚ ᱫᱚ᱾ ᱟᱫᱚ ᱠᱚ ᱞᱟᱹᱭᱟ, "ᱦᱟᱯᱮ ᱦᱟᱸᱜ ᱱᱩᱠᱤᱱ ᱫᱚᱦᱚ ᱦᱟᱛᱟᱲ ᱠᱟᱹᱠᱤᱱ ᱯᱮ ᱛᱚᱞ ᱟᱛᱮ, ᱟᱞᱮ ᱦᱟᱸᱜ ᱞᱮ ᱦᱤᱡᱩᱜᱼᱟ᱾" ᱦᱮᱸ᱾ ᱟᱹᱵᱤᱱ ᱫᱚ ᱪᱮᱫ ᱵᱤᱱ ᱵᱩᱡᱷᱟᱹᱣᱮᱫ ᱛᱟᱦᱮᱱᱟ ᱢᱤᱫ ᱡᱚᱠᱷᱟ ᱫᱚ? ᱭᱟ, ᱢᱤᱫ ᱡᱚᱠᱷᱟ ᱜᱮ ᱩᱱᱤ ᱩᱞᱟᱹᱭ ᱫᱚ, ᱚᱱᱟ ᱠᱷᱟᱹᱛᱤᱨ᱾ ᱟᱫᱚ? ᱯᱩᱞᱤᱥ ᱠᱚ ᱦᱤᱡᱩᱜ ᱨᱮ ᱢᱤᱫ ᱡᱚᱠᱷᱟ ᱜᱤᱧ ᱞᱟᱹᱭᱟ ᱠᱚᱣᱟ᱾ ᱭᱟ, ᱟᱫᱚ ᱚᱠᱚᱭ ᱵᱟᱨ ᱯᱮ ᱫᱮᱠᱷᱟ ᱞᱟᱹᱭ ᱫᱚ ᱚᱠᱚᱭ ᱢᱮᱛᱟᱢ ᱠᱟᱱᱟ? ᱭᱟ, ᱟᱫᱚ ᱫᱷᱚᱢᱠᱟ ᱫᱷᱩᱢᱠᱤᱧ ᱠᱟᱱ ᱛᱟᱵᱤᱱ᱾ ᱫᱷᱚᱢᱠᱟ ᱫᱷᱩᱢᱠᱤ ᱫᱚ ᱪᱮᱫ? ᱟᱫᱚ ᱯᱟᱹᱛᱭᱟᱹᱜ ᱠᱟᱱ ᱫᱚ᱾ ᱭᱟ, ᱯᱟᱹᱛᱭᱟᱹᱣ ᱫᱚ ᱪᱮᱫ? ᱢᱤᱫ ᱡᱚᱠᱷᱟ ᱨᱚᱯᱚᱲ ᱛᱮᱜᱮ ᱥᱮ? ᱢᱤᱫ ᱡᱚᱠᱷᱟ ᱨᱚᱯᱚᱲ ᱛᱮᱜᱮ ᱢᱟᱱᱮ ᱯᱟᱹᱥᱤᱧᱟ ᱯᱮ, ᱤᱭᱟᱹᱧᱟ ᱯᱮ, ᱪᱮᱫ ᱱᱚᱣᱟ ᱤᱭᱟᱹ ᱯᱮ ᱪᱟᱹᱞᱩ ᱠᱟᱜᱼᱟ? ᱪᱮᱫ ᱢᱤᱫ ᱡᱚᱠᱷᱟ ᱯᱮ ᱤᱭᱟᱹ ᱨᱚᱯᱚᱲ ᱛᱮᱜᱮ ᱯᱮ? ᱩᱞᱟᱹ ᱠᱮᱜᱼᱟ ᱠᱷᱟᱹᱞᱤ ᱤᱭᱟᱹ ᱨᱮᱡᱟᱜ ᱞᱮᱠᱟ᱾ ᱟᱨ ᱵᱟᱭ ᱡᱚᱛᱟ᱾ ᱦᱮᱸ? ᱩᱞᱟᱹᱭᱟ᱾ ᱱᱚᱝᱠᱟ ᱡᱚᱴᱮᱫ ᱛᱮ ᱜᱷᱟᱢᱞᱟ ᱜᱷᱟᱢᱞᱟ ᱩᱞᱟᱹ ᱠᱮᱜᱼᱟ, ᱚᱱᱟ ᱡᱚᱦᱚᱜ ᱟᱞᱮ ᱚᱲᱟᱜ ᱦᱚᱲ ᱡᱟᱠ ᱯᱮ ᱫᱚᱥ ᱞᱮᱭᱟ᱾ ᱤᱭᱟᱹ, ᱱᱩᱭ ᱫᱚ ᱪᱷᱚᱵᱤᱭᱮᱜᱼᱟ ᱵᱚᱭᱦᱟ᱾ ᱯᱩᱨᱟᱹ ᱪᱩᱨᱤ ᱪᱷᱚᱵᱤᱜᱼᱟ, ᱱᱩᱭ ᱜᱮ ᱟᱥᱚᱞ ᱠᱟᱱᱟ᱾ ᱵᱟᱝ, ᱟᱢ ᱪᱮᱫ ᱱᱤᱛᱚᱜ ᱪᱷᱚᱵᱤᱭᱮᱜᱼᱟ ᱠᱷᱟᱹᱞᱤ ᱨᱚᱯᱚᱲ ᱭᱟ, ᱤᱧ ᱢᱟ ᱞᱟᱹᱭᱟᱫ ᱵᱤᱱ ᱫᱚ ᱟᱨᱚ ᱯᱷᱟᱥᱟᱨ ᱯᱷᱩᱥᱩᱨ ᱪᱮᱫ ᱭᱟ? ᱚᱱᱟ ᱜᱮᱞᱤᱧ ᱞᱟᱹᱭᱟᱢ ᱠᱟᱱᱟ, ᱟᱢᱤᱡ ᱜᱮ ᱱᱚᱣᱟ ᱫᱚ ᱟᱢᱟᱜ ᱜᱮ ᱠᱟᱱᱟ᱾ ᱤᱧ ᱫᱚ ᱵᱟᱹᱧ ᱤᱫᱤᱭᱟ, ᱤᱧ ᱪᱮᱫ ᱵᱟᱢ ᱤᱫᱤᱭᱟ? ᱚᱠᱟ ᱨᱮ ᱵᱟᱢ ᱤᱫᱤᱭᱟ? ᱱᱚᱰᱮ ᱛᱚᱞ ᱟᱛᱮ ᱫᱚᱦᱚ ᱠᱟᱢᱟ ᱟᱨ ᱯᱩᱞᱤᱥ ᱞᱮ ᱦᱚᱦᱚ ᱟᱠᱚᱣᱟ, ᱵᱟᱲᱟᱭ? ᱵᱟᱝ, ᱵᱟᱝ, ᱯᱩᱞᱤᱥ ᱠᱚ ᱦᱤᱡᱩᱜ ᱨᱮᱦᱚᱸ ᱤᱧ ᱫᱚᱧ ᱢᱮᱛᱟ ᱠᱚᱣᱟ ᱟᱲᱟᱜ ᱤᱧ ᱯᱮ᱾ ᱥᱮ ᱨᱚᱯᱚᱲ ᱛᱮ ᱠᱚ ᱜᱤᱫᱽᱨᱟᱹ ᱮᱸᱜᱟᱛᱚᱜᱼᱟ ᱥᱮ? ᱚᱥᱚᱞ ᱜᱩᱲᱤ ᱫᱟᱦᱟᱨ ᱯᱮ ᱟᱲᱟᱜ ᱠᱮᱫᱟ᱾ ᱭᱟ, ᱩᱱᱤ ᱜᱮ ᱫᱩᱥᱤ ᱢᱟ᱾ ᱭᱟ, ᱟᱫᱚ ᱟᱢ ᱜᱮᱢ ᱞᱟᱹᱭ ᱠᱮᱫ ᱫᱚ᱾ ᱟᱨ ᱵᱟᱝ ᱪᱮᱛᱟ, ᱟᱢ ᱜᱮᱢ ᱞᱟᱹᱭ ᱠᱮᱫ ᱫᱚ ᱢᱤᱫ ᱫᱮᱠᱷᱟ ᱜᱮ᱾ ᱦᱮᱸ ᱭᱟ, ᱵᱟᱹᱵᱩ, ᱦᱮᱸ? ᱞᱟᱹᱭ ᱢᱮᱥᱮ, ᱟᱢ ᱱᱚᱰᱮ ᱱᱩᱭ ᱥᱟᱞᱟᱜ ᱮᱢ ᱨᱚᱯᱚᱲ ᱠᱟᱱᱟ ᱥᱮ ᱵᱟᱝᱟ? ᱭᱟ, ᱢᱤᱫ ᱡᱮᱠᱷᱟ ᱜᱤᱧ ᱨᱚᱯᱚᱲ ᱠᱟᱱᱟ᱾ ᱯᱷᱳᱱ ᱱᱚᱢᱵᱚᱨ ᱠᱚᱢ ᱮᱢ ᱠᱟᱣᱫᱮᱭᱟ ᱥᱮ ᱵᱟᱝ? ᱚᱱᱟ ᱦᱚᱸᱧ ᱮᱢ ᱠᱟᱣᱫᱮᱭᱟ᱾ ᱟᱨ ᱛᱚᱵᱮ ᱚᱱᱟ ᱜᱮᱠᱚ ᱥᱟᱵ, ᱚᱱᱟ ᱜᱮ ᱯᱩᱞᱤᱥ ᱫᱚᱠᱚ ᱥᱟᱵ᱾ ᱚᱱᱟ ᱜᱮ, ᱚᱱᱟ ᱜᱮᱠᱚ ᱥᱟᱵᱟ, ᱚᱱᱟ ᱢᱤᱫ ᱫᱮᱠᱷᱟ ᱜᱮᱠᱚ ᱥᱟᱵᱟ᱾ ᱦᱮᱸ? ᱟᱫᱚ ᱢᱟ, ᱦᱟᱹᱱᱤ ᱚᱠᱚᱭ ᱚᱨᱤᱡᱤᱱᱟᱞᱤᱡ ᱢᱟᱯᱮ ᱵᱷᱮᱡᱟ ᱠᱮᱫᱮ, ᱟᱢ ᱱᱩᱠᱩ ᱯᱩᱞᱤᱥ ᱠᱚ ᱦᱤᱡᱩᱜ ᱠᱟᱱᱟ, ᱟᱢ ᱡᱩᱫᱤᱢ ᱯᱟᱹᱛᱭᱟᱹᱜ ᱠᱷᱟᱱ ᱴᱷᱤᱠ ᱜᱮᱭᱟ, ᱦᱳᱭ᱾ ᱟᱨ ᱡᱩᱫᱤ ᱵᱟᱢ ᱯᱟᱹᱛᱭᱟᱹᱜ ᱠᱷᱟᱱ ᱫᱚ ᱯᱟᱹᱥᱤ ᱠᱷᱩᱱᱴᱤ ᱨᱮ ᱵᱟᱠᱟ᱾ ᱯᱟᱹᱥᱤ ᱠᱷᱩᱱᱴᱤ ᱨᱮ ᱵᱟᱠᱟ ᱠᱚᱜ᱾ ᱚᱱᱠᱟᱱ ᱟᱢ ᱠᱟᱛᱷᱟ᱾ ᱡᱩᱫᱤᱢ ᱯᱟᱹᱛᱭᱟᱹᱜ ᱠᱷᱟᱱ ᱫᱚ ᱱᱤᱛ ᱜᱮ ᱚᱠᱚᱭ ᱦᱚᱸ ᱵᱟᱹᱞᱤᱧ ᱦᱚᱦᱚ ᱟᱠᱚᱣᱟ, ᱦᱚᱯᱚᱱ ᱮᱨᱟ ᱞᱤᱧ ᱮᱢᱟᱢᱟ, ᱟᱢ ᱪᱟᱞᱟᱜ ᱢᱮ᱾ ᱦᱳᱭ, ᱪᱟᱞᱟᱜ ᱢᱮ᱾ ᱛᱚ ᱴᱷᱤᱠ ᱜᱮᱭᱟ ᱛᱚᱵᱮ, ᱟᱫᱚ ᱪᱮᱫ ᱮᱢ ᱪᱤᱠᱟᱹᱭᱟ? ᱦᱳᱭ, ᱚᱱᱟᱜᱮ ᱤᱭᱟᱹᱭᱮᱱᱟ, ᱡᱟᱶᱟᱭ ᱜᱚᱢᱠᱮ ᱢᱮᱱᱛᱮ ᱞᱤᱧ ᱢᱟᱱᱟᱣ ᱠᱮᱫ ᱢᱮ ᱱᱤᱛᱚᱜ ᱫᱚ᱾